ᱢᱤᱫᱴᱮᱱ ᱦᱚᱸ ᱡᱤᱣᱤ ᱦᱟᱛᱟᱲ ᱠᱟᱛᱮ ᱢᱩᱨᱩᱠ ᱛᱮ ᱞᱟᱹᱭᱟᱠᱚ ᱯᱮ᱾ ᱤᱯᱤᱞ ᱞᱮᱠᱟ ᱯᱮ ᱡᱩᱞᱩᱜᱼᱟ, ᱢᱟᱱᱟᱨ ᱴᱷᱚᱱᱚᱠ ᱧᱟᱢᱟᱯᱮ᱾ ᱞᱟᱸᱜᱟ ᱦᱟᱨᱚᱱ ᱥᱟᱦᱟᱣ ᱠᱟᱛᱮ ᱡᱤᱥᱩ ᱴᱷᱮᱱ ᱟᱹᱜᱩ ᱠᱚᱯᱮ᱾ ᱥᱚᱱᱚᱛ ᱠᱚ ᱫᱮᱞᱟᱲᱟᱣ ᱯᱮ, ᱜᱩᱡᱩᱜ ᱧᱤᱫᱟᱹ ᱟᱹᱣᱨᱤ ᱨᱮ᱾ ᱵᱤᱪᱟᱹᱨ ᱫᱤᱱ ᱨᱮ ᱵᱤᱸᱰᱟᱹᱣᱟᱱ ᱛᱮ ᱥᱮᱨᱢᱟ ᱛᱮ ᱵᱚᱞᱚᱜ ᱟᱯᱮ᱾ ᱤᱯᱤᱞ ᱞᱮᱠᱟ ᱯᱮ ᱡᱩᱞᱩᱜᱼᱟ, ᱢᱟᱱᱟᱨ ᱴᱷᱚᱱᱚᱠ ᱧᱟᱢᱟᱯᱮ᱾ ᱞᱟᱸᱜᱟ ᱦᱟᱨᱚᱱ ᱥᱟᱦᱟᱣ ᱠᱟᱛᱮ ᱡᱤᱥᱩ ᱴᱷᱮᱱ ᱟᱹᱜᱩ ᱠᱚᱯᱮ᱾ ᱟᱯᱮ ᱡᱚᱛᱚ ᱠᱚ ᱡᱤᱥᱩ ᱢᱟᱨᱟᱝ, ᱯᱟᱥᱴᱚᱨ ᱡᱚᱱ ᱢᱩᱨᱢᱩ, ᱤᱧ ᱫᱚ ᱫᱩᱢᱠᱟ, ᱡᱷᱟᱲᱠᱷᱚᱸᱰ ᱠᱷᱚᱡ ᱟᱨ ᱢᱤᱫ ᱫᱚᱢ ᱛᱮᱦᱮᱧ ᱟᱵᱚᱣᱟᱜ ᱱᱚᱣᱟ ᱦᱳᱯ ᱯᱷᱚᱨ ᱥᱟᱱᱛᱷᱟᱞ ᱪᱮᱱᱮᱞ ᱨᱮ, ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱥᱟᱱᱟᱢ ᱦᱚᱲ ᱛᱤᱱᱟᱹᱜ ᱯᱮ ᱥᱮᱞᱮᱫᱚᱜ ᱠᱟᱱ ᱥᱮ ᱯᱮ ᱡᱚᱲᱟᱜ ᱞᱟᱹᱜᱤᱫ ᱱᱚᱣᱟ ᱫᱤᱥᱚᱢ ᱠᱷᱚᱡ, ᱵᱷᱟᱨᱚᱛ ᱠᱷᱚᱡ ᱥᱮ ᱵᱟᱝᱞᱟᱫᱮᱥ ᱠᱷᱚᱡ ᱥᱮ ᱱᱮᱯᱟᱞ ᱠᱷᱚᱡ, ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱨ ᱪᱮᱫ ᱞᱮᱠᱟ ᱡᱟᱣᱜᱮ ᱵᱚᱱ ᱠᱚᱭ ᱡᱚᱝ ᱫᱟ, ᱫᱮᱞᱟ ᱠᱚᱭ ᱡᱚᱝ ᱥᱮᱞᱮᱫ ᱛᱮᱦᱮᱧᱟᱜ ᱱᱚᱣᱟ ᱵᱟᱭᱵᱮᱞ ᱥᱴᱟᱰᱤ ᱨᱮᱵᱚᱱ ᱞᱟᱦᱟᱜᱼᱟ᱾ ᱮ ᱵᱟᱵᱟ, ᱪᱚᱴ ᱥᱮᱨᱢᱟ ᱨᱮ ᱢᱮᱱᱟᱢ, ᱡᱟᱭᱡᱩᱜᱽ ᱦᱟᱹᱵᱤᱡ ᱢᱤᱫ ᱠᱟᱱᱮᱢ ᱛᱟᱦᱮᱱ ᱠᱟᱱ, ᱟᱢᱟᱜ ᱠᱟᱛᱷᱟ ᱫᱚ ᱡᱤᱣᱮᱫ ᱜᱮᱛᱟᱢᱟ᱾ ᱟᱨ ᱟᱢᱟᱜ ᱠᱟᱛᱷᱟ ᱦᱚᱛᱮ ᱛᱮ ᱛᱤᱦᱤᱧ ᱦᱚᱸ ᱦᱚᱲᱟᱜ ᱡᱤᱭᱚᱱ ᱵᱚᱫᱚᱞᱚᱜ ᱠᱟᱱᱟ᱾ ᱟᱨ ᱟᱞᱮᱭᱟᱜ ᱡᱤᱭᱚᱱ ᱨᱮ ᱚᱱᱟ ᱵᱚᱫᱞᱟᱣ ᱟᱢᱮᱢ ᱟᱹᱜᱩ ᱠᱟᱫᱟ᱾ ᱯᱨᱚᱵᱷᱩ, ᱟᱫ ᱠᱟᱱ ᱵᱷᱤᱰᱤ ᱞᱮᱠᱟ ᱞᱮ ᱛᱟᱦᱮᱸ ᱠᱟᱱᱟ᱾ ᱱᱚᱣᱟ ᱫᱷᱟᱹᱨᱛᱤ ᱨᱮᱭᱟᱜ ᱡᱤᱭᱚᱱ ᱵᱟᱵᱚᱛ ᱨᱮ ᱪᱮᱫ ᱜᱮ ᱵᱟᱞᱮ ᱵᱟᱰᱟᱭ ᱠᱟᱱ ᱛᱟᱦᱮᱱᱟ᱾ ᱢᱮᱱᱠᱷᱟᱱ ᱯᱨᱚᱵᱷᱩ, ᱟᱢᱟᱜ ᱡᱤᱣᱮᱫ ᱠᱟᱛᱷᱟ ᱠᱚ ᱦᱚᱛᱮ ᱛᱮ, ᱵᱟᱭᱵᱮᱞ ᱨᱮᱱᱟᱜ ᱥᱟᱹᱨᱤᱭᱟᱜ ᱠᱟᱛᱷᱟ ᱦᱚᱛᱮ ᱛᱮ ᱟᱢ ᱫᱚ ᱟᱞᱮᱢ ᱩᱥᱠᱩᱨ ᱠᱮᱫ ᱞᱮᱭᱟᱢ᱾ ᱟᱨ ᱯᱨᱚᱵᱷᱩ, ᱟᱢᱟᱜ ᱦᱟᱦᱟᱲᱟ ᱠᱟᱹᱢᱤ ᱠᱚᱢ ᱥᱚᱫᱚᱨ ᱠᱮᱫᱟ ᱟᱨᱮᱢ ᱫᱟᱭᱟᱣᱟᱜ ᱞᱮᱭᱟ᱾ ᱯᱨᱚᱵᱷᱩ, ᱠᱟᱹᱭ ᱜᱷᱟᱴ ᱢᱟᱱᱣᱟ ᱞᱮ ᱛᱟᱦᱮᱸ ᱠᱟᱱᱟ, ᱮᱱ ᱨᱮᱦᱚᱸ ᱯᱨᱚᱵᱷᱩ, ᱟᱢ ᱟᱞᱮ ᱪᱮᱛᱟᱱ ᱨᱮ, ᱟᱞᱮ ᱩᱯᱚᱨ ᱨᱮᱢ ᱫᱟᱭᱟᱢ ᱥᱚᱫᱚᱨ ᱠᱮᱫᱟ᱾ ᱟᱨ ᱯᱨᱚᱵᱷᱩ, ᱢᱤᱫᱴᱮᱱ ᱱᱟᱣᱟᱱᱟᱜ ᱦᱚᱨ, ᱚᱠᱟᱴᱟᱜ ᱫᱚ ᱡᱟᱭᱡᱩᱜᱽ ᱡᱤᱭᱚᱱᱮ ᱢᱮᱱᱟᱜᱼᱟ, ᱚᱱᱟ ᱦᱚᱨ ᱨᱮ ᱟᱢ ᱜᱮᱢ ᱟᱹᱭᱩᱨ ᱠᱮᱫ ᱞᱮᱭᱟ᱾ ᱛᱤᱨᱮ ᱟᱞᱮ ᱞᱮ ᱠᱟᱹᱭ ᱨᱮᱭᱟᱜ ᱟᱸᱜᱚᱪ ᱠᱮᱫ, ᱢᱚᱱᱮ ᱞᱮ ᱟᱹᱪᱩᱨ ᱠᱮᱫᱟ, ᱢᱤᱫᱴᱮᱡ ᱟᱢᱟᱜ ᱥᱟᱱᱟ ᱞᱮᱠᱟᱛᱮ ᱡᱤᱭᱚᱱ ᱠᱷᱮᱢᱟᱣ ᱞᱟᱹᱜᱤᱫ ᱞᱮ ᱠᱩᱨᱩᱢᱩᱴᱩ ᱠᱮᱫᱟ, ᱟᱢ ᱫᱚᱢ ᱟᱛᱟᱝ ᱠᱮᱫ ᱞᱮᱭᱟᱢ᱾ ᱟᱨ ᱯᱨᱚᱵᱷᱩ, ᱛᱤᱦᱤᱧ ᱱᱚᱣᱟ ᱜᱚᱴᱟ ᱫᱷᱟᱹᱨᱛᱤ ᱨᱮ ᱟᱢ ᱫᱚ ᱟᱢᱟᱜ ᱠᱟᱹᱢᱤ ᱟᱞᱮᱭᱟᱜ ᱡᱤᱭᱚᱱ ᱦᱚᱛᱮ ᱛᱮᱢ ᱠᱟᱹᱢᱤᱭᱮᱫ ᱠᱟᱱᱟ᱾ ᱟᱨ ᱛᱤᱦᱤᱧ ᱦᱚᱸᱢ ᱦᱚᱦᱚ ᱟᱠᱚ ᱠᱟᱱᱟ, ᱛᱤᱦᱤᱧ ᱦᱚᱸ ᱟᱭᱢᱟ ᱦᱚᱲ ᱠᱚ ᱞᱟᱹᱜᱤᱫ ᱟᱢᱮᱢ ᱛᱟᱺᱜᱤ ᱟᱠᱟᱫᱟ, ᱡᱟᱦᱟᱸᱭ ᱜᱮ ᱟᱢ ᱴᱷᱮᱱ ᱠᱚ ᱦᱤᱡᱩᱜ, ᱡᱟᱭᱡᱩᱜᱽ ᱡᱤᱭᱚᱱ ᱠᱚ ᱧᱟᱢ ᱟᱨ ᱵᱟᱧᱪᱟᱣ ᱠᱚ ᱧᱟᱢ ᱫᱟᱲᱮᱭᱟᱜᱼᱟ᱾ ᱯᱨᱚᱵᱷᱩ, ᱛᱮᱦᱮᱧ ᱚᱠᱟᱴᱟᱜ ᱠᱟᱛᱷᱟ ᱪᱮᱫ ᱞᱟᱹᱜᱤᱫ ᱨᱮ ᱠᱩᱨᱩᱢᱩᱴᱩᱭᱮᱫᱟ, ᱫᱮ ᱥᱚᱱᱚᱛ ᱡᱤᱣ, ᱟᱢ ᱜᱮ ᱟᱞᱮ ᱠᱚ ᱛᱩᱞᱩᱡ ᱜᱟᱞᱢᱟᱨᱟᱣ ᱢᱮ, ᱜᱚᱲᱚ ᱟᱞᱮ ᱢᱮ, ᱡᱮᱢᱚᱱ ᱞᱮ ᱵᱟᱰᱟᱭ ᱧᱟᱢ ᱫᱟᱲᱮᱭᱟᱜᱼᱟ᱾ ᱵᱟᱹᱲᱛᱤ ᱪᱮᱫ ᱞᱮ ᱠᱚᱭᱟ ᱯᱨᱚᱵᱷᱩ, ᱱᱤᱭᱟᱹ ᱦᱩᱰᱤᱧ ᱠᱚᱭ ᱡᱚᱝ ᱞᱮ ᱠᱚᱭᱮᱜ ᱠᱟᱱᱟ ᱜᱚᱴᱟ ᱫᱷᱟᱹᱨᱛᱤ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱱᱚᱣᱟ ᱛᱮᱦᱮᱧ ᱚᱠᱟᱴᱟᱜ ᱵᱟᱭᱵᱮᱞ ᱥᱴᱟᱰᱤ ᱠᱟᱱ ᱛᱟᱵᱚᱱ, ᱛᱮᱦᱮᱧ ᱚᱠᱟᱴᱟᱜ ᱵᱤᱥᱚᱭ ᱛᱮ ᱤᱧ ᱨᱚᱲᱤᱧ ᱢᱮᱱᱫᱟ, ᱚᱱᱟ ᱫᱚ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚ ᱵᱟᱵᱚᱛ ᱨᱮ ᱠᱟᱱᱟ᱾ ᱟᱨ ᱚᱠᱟᱴᱟᱜ ᱵᱷᱟᱜᱮ ᱥᱚᱢᱵᱟᱫ ᱟᱵᱚ ᱵᱚᱱ ᱵᱟᱰᱟᱭ ᱧᱟᱢᱮᱫ ᱠᱟᱱ, ᱤᱥᱚᱨᱟᱜ ᱠᱟᱛᱷᱟ ᱨᱮ, ᱵᱷᱟᱜᱮ ᱥᱚᱢᱵᱟᱫ ᱨᱮ ᱡᱩᱫᱤ ᱵᱚᱱ ᱢᱮᱱ ᱞᱮᱠᱷᱟᱡ, ᱚᱠᱟᱴᱟᱜ ᱫᱚ ᱟᱹᱰᱤ ᱫᱟᱢᱟᱱᱟᱜ ᱥᱮ ᱦᱟᱦᱟᱲᱟ ᱡᱤᱱᱤᱥ ᱦᱩᱭ ᱠᱟᱱᱟ ᱵᱷᱟᱜᱮ ᱥᱚᱢᱵᱟᱫ ᱨᱮ᱾ ᱟᱫᱚ ᱡᱚᱛᱚ ᱠᱷᱚᱡ ᱥᱚᱨᱚᱥ ᱟᱨ ᱟᱥᱟᱢᱵᱷᱮᱲ ᱡᱤᱱᱤᱥ ᱱᱚᱣᱟ ᱦᱩᱭ ᱠᱟᱱᱟ ᱵᱷᱟᱜᱮ ᱥᱚᱢᱵᱟᱫ ᱨᱮ, ᱡᱮ ᱯᱨᱚᱵᱷᱩ ᱡᱤᱥᱩ ᱢᱟᱹᱥᱤ ᱫᱚ ᱟᱡ ᱨᱮᱱ ᱪᱮᱞᱟ ᱠᱚᱭ ᱵᱟᱪᱷᱟᱣ ᱠᱮᱫ ᱠᱚᱣᱟ᱾ ᱚᱠᱚᱭ ᱩᱱᱤ ᱠᱚ ᱯᱟᱸᱡᱟᱭ ᱮᱛᱚᱦᱚᱵ ᱨᱮᱱ 12 ᱦᱚᱲ, ᱩᱱᱠᱩᱭ ᱵᱟᱪᱷᱟᱣ ᱠᱮᱫ ᱠᱚᱣᱟ᱾ ᱟᱨ ᱯᱨᱚᱵᱷᱩ ᱡᱤᱥᱩ ᱢᱟᱹᱥᱤ ᱫᱚ ᱢᱤᱫᱴᱮᱡ ᱱᱚᱣᱟ ᱫᱷᱟᱹᱨᱛᱤ ᱨᱮ ᱢᱤᱫᱴᱮᱡ ᱢᱚᱡᱽ ᱟᱹᱭᱩᱨᱤᱡ ᱢᱮᱱᱛᱮ ᱩᱱᱤ ᱫᱚ ᱥᱚᱫᱚᱨ ᱱᱟᱭ᱾ ᱢᱤᱫᱴᱮᱡ ᱟᱹᱰᱤ ᱢᱚᱡᱽ ᱱᱚᱢᱩᱱᱟ, ᱢᱤᱫᱴᱮᱡ ᱩᱫᱟᱦᱚᱨᱚᱱ ᱫᱚᱦᱚ ᱠᱮᱫᱟᱭ᱾ ᱛᱤᱨᱮᱵᱚᱱ ᱯᱟᱲᱦᱟᱣ ᱫᱟ ᱯᱩᱨᱟᱹ ᱵᱟᱭᱵᱮᱞ ᱨᱮ, ᱟᱹᱰᱤ ᱩᱛᱟᱹᱨ ᱠᱟᱛᱷᱟ, ᱚᱠᱟᱴᱟᱜ ᱫᱚ ᱪᱮᱞᱟ ᱠᱚ ᱵᱟᱵᱚᱛ ᱨᱮ ᱥᱮ ᱡᱤᱥᱩ ᱠᱚ ᱯᱟᱸᱡᱟᱭᱮᱫᱮ ᱠᱟᱱ ᱟᱯᱚᱥᱴᱚᱞ ᱠᱚ ᱵᱟᱵᱚᱛ ᱨᱮ ᱵᱚᱱ ᱵᱟᱰᱟᱭ ᱧᱟᱢᱮᱫ ᱠᱟᱱᱟ᱾ ᱢᱮᱱᱠᱷᱟᱱ ᱢᱤᱢᱤᱫ ᱠᱟᱛᱷᱟ ᱨᱮ ᱡᱩᱫᱤ ᱡᱚᱛᱚᱣᱟᱜ ᱠᱟᱛᱷᱟ ᱵᱚᱱ ᱧᱮᱞ ᱞᱮᱠᱷᱟᱱ, ᱵᱷᱟᱜᱮ ᱥᱚᱢᱵᱟᱫ ᱨᱮᱭᱟᱜ ᱡᱚᱛᱚ ᱠᱷᱚᱱ ᱥᱚᱨᱚᱥ, ᱡᱚᱛᱚ ᱠᱷᱚᱱ ᱵᱚᱞᱮ ᱦᱟᱦᱟᱲᱟ ᱠᱚᱣᱟ ᱱᱚᱣᱟ ᱠᱟᱛᱷᱟ ᱵᱟᱰᱟᱭ ᱠᱟᱛᱮ, ᱱᱚᱣᱟ ᱜᱷᱚᱴᱚᱱᱟ ᱵᱟᱰᱟᱭ ᱠᱟᱛᱮ ᱫᱚ ᱪᱮᱫ ᱞᱮᱠᱟᱛᱮ ᱡᱤᱥᱩ ᱫᱚ ᱟᱡ ᱨᱮᱱ ᱪᱮᱞᱟ ᱠᱚᱭ ᱛᱮᱭᱟᱨ ᱠᱮᱫ ᱠᱚᱣᱟ᱾ ᱟᱫᱚ ᱚᱱᱟ ᱵᱟᱵᱚᱛ ᱛᱮᱜᱮ ᱛᱤᱦᱤᱧ ᱵᱚᱱ ᱜᱟᱞᱢᱟᱨᱟᱣᱟ᱾ ᱟᱨ ᱚᱱᱟ ᱫᱚ ᱠᱟᱱᱟ, ᱡᱤᱥᱩ ᱫᱚ ᱢᱤᱫᱴᱮᱱ ᱢᱟᱦᱟᱥᱚᱭ ᱞᱮᱠᱟᱱ ᱦᱚᱲ ᱠᱟᱱᱟᱭ, ᱢᱤᱫᱴᱮᱱ ᱢᱟᱥᱴᱟᱨ ᱠᱟᱱᱟᱭ, ᱜᱩᱨᱩ ᱠᱟᱱᱟᱭ᱾ ᱟᱨ ᱩᱱᱤ ᱠᱚ ᱯᱟᱸᱡᱟᱭᱮᱫᱮ ᱠᱟᱱ 12 ᱦᱚᱲ, ᱩᱱᱠᱩ ᱫᱚ ᱦᱚᱲ ᱠᱟᱱᱟ ᱠᱚ, ᱢᱮᱛᱟᱜ ᱢᱮ ᱜᱩᱨᱩ ᱨᱮᱱ ᱦᱚᱲ, ᱜᱩᱨᱩ ᱨᱮᱱ ᱪᱮᱞᱟ, ᱥᱮ ᱢᱟᱦᱟᱥᱚᱭ ᱨᱮᱱ ᱚᱠᱚᱭ ᱫᱚᱠᱚ ᱥᱤᱠᱷᱱᱟᱹᱛ ᱧᱟᱢ ᱥᱟᱱᱟᱭᱮᱫ ᱠᱚ, ᱩᱱᱠᱩ ᱵᱟᱵᱚᱛ ᱨᱮ ᱵᱚᱱ ᱟᱸᱡᱚᱢᱟ᱾ ᱫᱟ ᱢᱟᱥᱴᱟᱨᱥ ᱢᱮᱱ, ᱢᱮᱛᱟᱜ ᱢᱮ, ᱜᱩᱨᱩ ᱨᱮᱱ ᱦᱚᱲ, ᱜᱩᱨᱩ ᱨᱮᱱ ᱩᱱᱤ ᱠᱚ ᱯᱟᱸᱡᱟᱭᱮᱫᱮ ᱠᱟᱱ ᱪᱮᱞᱟ, ᱩᱱᱠᱩ ᱵᱟᱵᱚᱛ ᱨᱮ ᱵᱚᱱ ᱟᱸᱡᱚᱢᱟ᱾ ᱪᱮᱫ ᱞᱮᱠᱟ ᱡᱤᱥᱩ ᱢᱟᱹᱥᱤ ᱟᱡᱨᱮᱱ ᱪᱮᱞᱟ ᱠᱚ ᱵᱟᱪᱷᱟᱣ ᱠᱮᱫ ᱠᱚᱣᱟ, ᱯᱟᱥᱮᱡ ᱟᱵᱚ ᱫᱚ, ᱡᱤᱥᱩ ᱢᱟᱹᱥᱤ ᱪᱮᱫ ᱞᱮᱠᱟᱛᱮ ᱵᱟᱪᱷᱟᱣ ᱠᱮᱫ ᱠᱚᱣᱟ, ᱯᱟᱥᱮᱡ ᱟᱵᱚ ᱢᱟᱱᱣᱟ ᱡᱟᱹᱛ ᱫᱚ, ᱟᱵᱚ ᱫᱚ ᱯᱟᱥᱮᱡ ᱚᱱᱠᱟ ᱫᱚ ᱵᱟᱵᱚᱱ ᱵᱟᱪᱷᱟᱣ ᱫᱟᱲᱮ ᱠᱮᱭᱟ, ᱵᱟᱵᱚᱱ ᱵᱟᱪᱷᱟᱣ ᱠᱮᱭᱟ᱾ ᱩᱱᱠᱩ ᱢᱩᱫᱽᱨᱮ ᱡᱟᱹᱥᱛᱤ ᱦᱚᱲ ᱫᱚ ᱠᱚ ᱢᱮᱱᱟ, ᱛᱤᱨᱮᱵᱚᱱ ᱯᱟᱲᱦᱟᱜ ᱠᱟᱱᱟ ᱵᱟᱭᱵᱮᱞ, ᱛᱤᱨᱮᱵᱚᱱ ᱵᱟᱲᱟᱭ ᱧᱟᱢ ᱮᱫᱟ, ᱩᱱᱠᱩ ᱫᱚ ᱠᱮᱣᱴᱟ ᱠᱚ ᱛᱟᱦᱮᱸ ᱠᱟᱱᱟ, ᱢᱮᱛᱟᱜ ᱢᱮ ᱦᱟᱹᱠᱩ ᱥᱟᱥᱟᱵ ᱦᱚᱲ, ᱢᱟᱪᱷᱩᱣᱟᱨᱟ ᱠᱚ ᱢᱮᱛᱟ ᱠᱚ ᱠᱟᱱᱟ ᱦᱤᱱᱫᱤ ᱛᱮᱫᱚ᱾ ᱟᱨ ᱟᱫᱷᱤᱠᱛᱟᱨ ᱦᱚᱲ ᱫᱚ ᱦᱟᱹᱠᱩ ᱥᱟᱥᱟᱵ ᱦᱚᱲ ᱠᱚ ᱛᱟᱦᱮᱸ ᱠᱟᱱᱟ, ᱚᱠᱚᱭ ᱩᱱᱤ ᱠᱚ ᱯᱟᱸᱡᱟᱭᱮᱫᱮ ᱛᱟᱦᱮᱱᱟ᱾ ᱟᱨ ᱩᱱᱠᱩ ᱢᱚᱫᱽᱫᱷᱮ ᱨᱮ ᱢᱤᱫᱴᱮᱡ ᱦᱚᱲ ᱫᱚ ᱢᱟᱦᱥᱩᱞ ᱦᱟᱛᱟᱣᱤᱡ, ᱢᱮᱛᱟᱜ ᱢᱮ, ᱴᱮᱠᱥ ᱠᱟᱞᱮᱠᱴᱚᱨ, ᱢᱟᱦᱥᱩᱞ ᱦᱟᱛᱟᱣᱤᱡ ᱦᱚᱲ ᱛᱟᱦᱮᱸ ᱠᱟᱱᱟ᱾ ᱟᱨ ᱚᱱᱟ ᱥᱟᱶ ᱥᱟᱶᱛᱮ ᱟᱹᱰᱤ ᱩᱛᱟᱹᱨ ᱦᱚᱲ, ᱩᱱᱠᱩ ᱢᱚᱫᱽᱫᱷᱮ ᱨᱮ, ᱩᱱᱠᱩ 12 ᱦᱚᱲ ᱵᱟᱵᱚᱛ ᱨᱮᱧ ᱜᱟᱞᱢᱟᱨᱟᱜ ᱠᱟᱱᱟ᱾ ᱟᱫᱚᱢ ᱦᱚᱲ ᱫᱚ, ᱩᱱᱠᱩᱣᱟᱜ ᱚᱠᱟᱴᱟᱜ ᱱᱮᱪᱟᱨ ᱛᱟᱦᱮᱸ ᱠᱟᱱ ᱛᱟᱠᱚ, ᱚᱠᱟᱴᱟᱜ ᱜᱩᱱ ᱛᱟᱦᱮᱸ ᱠᱟᱱ ᱛᱟᱠᱚᱣᱟ, ᱟᱹᱰᱤ ᱩᱥᱟᱹᱨᱟ ᱠᱚ ᱨᱟᱸᱜᱟᱣ ᱜᱚᱫᱚᱜ ᱠᱟᱱ ᱛᱟᱦᱮᱱᱟ᱾ ᱟᱨ ᱢᱤᱢᱤᱫ ᱦᱚᱲ ᱵᱟᱵᱚᱛ ᱨᱮᱵᱚᱱ ᱯᱟᱲᱦᱟᱣ ᱞᱮᱠᱷᱟᱱ ᱱᱚᱝᱠᱟ ᱵᱟᱰᱟᱭ ᱧᱟᱢᱚᱜ ᱠᱟᱱᱟ, ᱡᱚᱛᱚ ᱦᱚᱲ ᱜᱮ, ᱟᱹᱰᱤ ᱛᱮᱫ ᱜᱮ, ᱟᱹᱰᱤ ᱥᱟᱫᱷᱟᱨᱚᱱ ᱦᱚᱲ, ᱟᱹᱰᱤ ᱥᱟᱢᱟᱱᱱᱚ, ᱟᱹᱰᱤ ᱥᱟᱫᱷᱟᱨᱚᱱ ᱦᱚᱲ ᱜᱮᱠᱚ ᱛᱟᱦᱮᱸ ᱠᱟᱱᱟ᱾ ᱡᱩᱫᱤ ᱩᱱᱠᱩ ᱵᱟᱵᱚᱛ ᱨᱮ, ᱟᱭᱢᱟ ᱩᱛᱟᱹᱨ ᱡᱤᱱᱤᱥ ᱵᱚᱱ ᱜᱟᱞᱢᱟᱨᱟᱣ ᱫᱟᱲᱮᱭᱟᱜᱼᱟ᱾ ᱩᱱᱠᱩ ᱵᱟᱵᱚᱛ ᱨᱮ ᱡᱩᱫᱤ ᱵᱚᱱ ᱢᱮᱱ ᱞᱮᱠᱷᱟᱡ ᱡᱮ ᱩᱱᱠᱩᱣᱟᱜ ᱡᱤᱣᱤ ᱛᱮᱭᱟᱜ ᱥᱚᱢᱚᱡᱽ ᱪᱮᱫ ᱛᱟᱦᱮᱸ ᱠᱟᱱᱟ, ᱥᱯᱤᱨᱤᱪᱩᱣᱟᱞ ᱱᱚᱞᱮᱡᱽ, ᱡᱤᱣᱤ ᱛᱮᱭᱟᱜ ᱵᱩᱡᱷᱟᱹᱣ ᱛᱤᱱᱟᱹᱜ ᱛᱟᱦᱮᱸ ᱠᱟᱱᱟ, ᱛᱚᱵᱮ ᱵᱚᱱ ᱵᱟᱲᱟᱭ ᱧᱟᱢᱟ ᱚᱱᱟ ᱨᱮᱫᱚ ᱡᱤᱨᱳ ᱠᱚ ᱛᱟᱦᱮᱸ ᱠᱟᱱᱟ᱾ ᱡᱤᱣᱤ ᱛᱮᱭᱟᱜ ᱵᱩᱡᱷᱟᱹᱣ, ᱥᱯᱤᱨᱤᱪᱩᱣᱟᱞ ᱱᱚᱞᱮᱡᱽ ᱥᱮᱫ ᱞᱮᱠᱟᱛᱮ ᱩᱱᱠᱩ ᱫᱚ ᱟᱹᱰᱤ, ᱢᱮᱛᱟᱜ ᱢᱮ, ᱚᱠᱩᱞᱟᱱ ᱢᱟᱪᱷᱟ ᱧᱚᱜ ᱡᱤᱭᱚᱱ ᱠᱚ ᱠᱷᱮᱢᱟᱣᱮᱫ ᱛᱟᱦᱮᱱᱟ᱾ ᱢᱟᱹᱦᱤᱨᱚᱜ ᱨᱮᱭᱟᱜ ᱵᱟᱵᱚᱫ ᱛᱮᱵᱚᱱ ᱜᱟᱞᱢᱟᱨᱟᱣ ᱞᱮᱠᱷᱟᱱ, ᱱᱚᱢᱨᱚᱛᱟ, ᱢᱟᱹᱦᱤᱨᱚᱜ ᱵᱟᱵᱚᱫ ᱨᱮ ᱩᱱᱠᱩ ᱫᱚ ᱪᱮᱫ ᱞᱮᱠᱟᱛᱮ ᱢᱟᱹᱦᱤᱨᱚᱜ ᱦᱩᱭᱩᱜᱼᱟ, ᱚᱱᱟ ᱠᱚ ᱵᱟᱰᱟᱭ ᱠᱟᱱ ᱛᱟᱦᱮᱱᱟ᱾ ᱚᱱᱟ ᱨᱮᱦᱚᱸ ᱟᱹᱰᱤ ᱠᱚᱢᱡᱳᱨ ᱠᱚ ᱛᱟᱦᱮᱸ ᱠᱟᱱᱟ, ᱟᱹᱰᱤ ᱱᱤᱡᱚᱨ ᱠᱚ ᱛᱟᱦᱮᱸ ᱠᱟᱱᱟ᱾ ᱩᱱᱠᱩ ᱴᱷᱮᱡ ᱯᱟᱹᱛᱭᱟᱹᱣ ᱨᱮᱭᱟᱜ ᱚᱵᱷᱟᱣ ᱛᱟᱦᱮᱸ ᱠᱟᱱᱟ᱾ ᱯᱟᱹᱛᱭᱟᱹᱣ ᱨᱮ ᱩᱱᱠᱩ ᱫᱚ ᱟᱹᱰᱤ ᱫᱚ ᱵᱟᱠᱚ ᱞᱟᱦᱟᱣ ᱠᱟᱱ ᱛᱟᱦᱮᱱᱟ᱾ ᱩᱱᱠᱩᱣᱟᱜ ᱡᱤᱭᱚᱱ ᱨᱮᱵᱚᱱ ᱧᱮᱞ ᱞᱮᱠᱷᱟᱱ, ᱤᱥᱥᱚᱨ ᱯᱨᱚᱛᱤ ᱨᱮ ᱯᱨᱚᱵᱷᱩ ᱡᱤᱥᱩ ᱢᱟᱹᱥᱤ ᱯᱟᱸᱡᱟᱭ ᱞᱟᱹᱜᱤᱫ ᱛᱮ ᱚᱠᱟᱴᱟᱜ ᱥᱩᱯᱨᱩᱛᱚᱜ ᱨᱮᱭᱟᱜ ᱢᱤᱫᱴᱮᱡ ᱞᱟᱜᱟᱱ, ᱢᱤᱫᱴᱮᱡ ᱥᱚᱢᱚᱨᱯᱚᱱ ᱛᱟᱦᱮᱱ ᱡᱟᱹᱨᱩᱲᱟ, ᱚᱱᱟ ᱥᱚᱢᱚᱨᱯᱚᱱ ᱨᱮᱭᱟᱜ ᱦᱚᱸ ᱚᱵᱷᱟᱣ ᱛᱟᱦᱮᱸ ᱠᱟᱱᱟ᱾ ᱟᱨ ᱩᱱᱠᱩ ᱴᱷᱮᱡ ᱡᱟᱦᱟᱱ ᱫᱟᱲᱮ ᱦᱚᱸ ᱵᱟᱝ ᱛᱟᱦᱮᱸ ᱠᱟᱱᱟ᱾ ᱡᱟᱦᱟᱱᱟᱜ ᱜᱮᱠᱚ ᱪᱤᱠᱟᱹᱭᱮᱫ ᱠᱟᱱ ᱛᱟᱦᱮᱱᱟ, ᱚᱱᱠᱟ ᱵᱟᱰᱟᱭᱚᱜ ᱠᱟᱱᱟ, ᱡᱤᱥᱩ ᱥᱟᱶᱛᱮ ᱛᱟᱦᱮᱱ ᱚᱠᱛᱮ ᱨᱮ ᱩᱱᱠᱩᱣᱟᱜ ᱡᱤᱭᱚᱱ ᱫᱚ ᱵᱟᱹᱲᱛᱤ ᱠᱷᱚᱱ ᱵᱟᱹᱲᱛᱤ ᱡᱟᱦᱟᱱᱟᱜ ᱜᱮᱠᱚ ᱪᱤᱠᱟᱹᱭᱮᱫ ᱠᱟᱱ ᱛᱟᱦᱮᱱᱟ, ᱢᱩᱥᱠᱤᱞ ᱨᱮᱠᱚ ᱵᱚᱞᱚᱜ ᱠᱟᱱ ᱛᱟᱦᱮᱱᱟ, ᱢᱩᱥᱠᱤᱞ ᱨᱮᱠᱚ ᱜᱷᱟᱸᱡᱮᱲᱚᱜ ᱠᱟᱱ ᱛᱟᱦᱮᱱᱟ᱾ ᱡᱤᱥᱩ ᱟᱭᱢᱟ ᱡᱤᱱᱤᱥ ᱩᱱᱠᱩ ᱥᱤᱠᱷᱱᱟᱹᱛ ᱠᱮᱫ ᱠᱚᱣᱟ, ᱥᱤᱠᱷᱟᱹᱣ ᱠᱮᱫ ᱠᱚᱣᱟ, ᱥᱤᱠᱪᱷᱟᱭ ᱮᱢᱟᱜ ᱠᱚᱣᱟ᱾ ᱡᱤᱥᱩᱣᱟᱜ ᱥᱤᱠᱷᱱᱟᱹᱛ ᱫᱚ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱸ ᱠᱟᱱᱟ᱾ ᱩᱱᱟᱹᱜ ᱩᱛᱟᱹᱨ ᱟᱨᱦᱚᱸ ᱵᱟᱹᱲᱛᱤ ᱢᱮᱱᱟᱜᱼᱟ, ᱚᱠᱟᱴᱟᱜ ᱵᱟᱵᱚᱫ ᱛᱮᱵᱚᱱ ᱜᱟᱞᱢᱟᱨᱟᱣ ᱫᱟᱲᱮ ᱠᱮᱭᱟ᱾ ᱩᱱᱟᱹᱜ ᱩᱛᱟᱹᱨ ᱱᱤᱡᱚᱨ ᱟᱨ ᱚᱠᱩᱞᱟᱹᱱ ᱨᱮ ᱛᱟᱦᱮᱸ ᱠᱟᱛᱮ ᱨᱮᱦᱚᱸ, ᱯᱨᱚᱵᱷᱩ ᱡᱤᱥᱩ ᱢᱟᱹᱥᱤ ᱫᱚ ᱩᱱᱠᱩᱭᱮ ᱵᱟᱪᱷᱟᱣ ᱠᱮᱫ ᱠᱚᱣᱟ᱾ ᱩᱱᱠᱩᱭᱮ ᱦᱚᱦᱚ ᱠᱮᱫ ᱠᱚᱣᱟᱭ, ᱵᱟᱪᱷᱟᱣ ᱠᱮᱫ ᱠᱚᱣᱟᱭ, ᱡᱮᱢᱚᱱ ᱩᱱᱤ ᱨᱮᱱ ᱵᱤᱥᱮᱥ ᱦᱚᱲ ᱠᱚ ᱦᱩᱭᱩᱜ, ᱵᱤᱥᱮᱥ ᱴᱤᱢ ᱡᱮᱢᱚᱱ ᱠᱚ ᱵᱮᱱᱟᱜ᱾ ᱟᱫᱚᱢ ᱡᱚᱠᱷᱮᱡ ᱤᱧ ᱦᱩᱫᱤᱥᱟ ᱟᱨᱤᱧ ᱢᱮᱱᱟ, ᱡᱩᱫᱤ ᱤᱥᱥᱚᱨ ᱱᱚᱝᱠᱟᱱ ᱦᱚᱲᱮ ᱵᱟᱪᱷᱟᱣᱮᱫ ᱠᱚᱣᱟ, ᱵᱟᱪᱷᱟᱣ ᱞᱮᱫ ᱠᱚᱣᱟᱭ ᱩᱱ ᱚᱠᱛᱮ ᱨᱮ, ᱟᱡ ᱚᱠᱛᱮ ᱨᱮ, ᱟᱨ ᱩᱱᱠᱩᱣᱟᱜ ᱡᱤᱭᱚᱱᱮ ᱞᱟᱲᱪᱟᱲᱮ ᱞᱮᱫ ᱠᱚᱣᱟ, ᱩᱱᱠᱩᱣᱟᱜ ᱡᱤᱭᱚᱱ ᱞᱟᱲᱪᱟᱲ ᱨᱮ ᱟᱹᱜᱩ ᱠᱮᱫᱟᱭ, ᱛᱚᱵᱮ ᱫᱚ ᱪᱮᱫ ᱟᱵᱚ ᱚᱠᱚᱭ ᱫᱚ ᱱᱚᱣᱟ ᱫᱷᱟᱹᱨᱛᱤ ᱨᱮ ᱟᱫᱚᱢ ᱚᱠᱛᱮ ᱨᱮᱵᱚᱱ ᱦᱩᱫᱤᱥ ᱫᱟ, ᱟᱹᱰᱤ ᱱᱤᱡᱚᱨ ᱜᱮ ᱢᱤᱱᱟᱹᱧᱟ ᱥᱮ ᱟᱹᱰᱤ ᱱᱤᱡᱚᱨ ᱜᱮ ᱢᱮᱱᱟᱜ ᱵᱚᱱᱟ, ᱪᱮᱫ ᱟᱵᱚ ᱫᱚ ᱵᱟᱭ ᱵᱟᱪᱷᱟᱣ ᱵᱚᱱᱟ? ᱡᱩᱫᱤ ᱡᱤᱥᱩ ᱚᱱᱠᱟᱱ ᱦᱚᱲ ᱵᱟᱪᱷᱟᱣ ᱠᱮᱫ ᱠᱚᱣᱟ ᱟᱡ ᱚᱠᱛᱮ ᱨᱮ, ᱛᱚᱵᱮ ᱛᱤᱦᱤᱧ ᱦᱚᱸ ᱟᱵᱚ ᱵᱚᱱ ᱟᱸᱥ ᱵᱚᱱ ᱫᱚᱦᱚ ᱫᱟᱲᱮᱭᱟᱜᱼᱟ᱾ ᱟᱨ ᱠᱷᱟᱹᱴᱤ ᱛᱮ ᱩᱱᱤᱭ ᱢᱮᱛᱟ ᱵᱚᱱ ᱠᱟᱱᱟ, ᱩᱱᱤ ᱟᱵᱚᱭᱮ ᱵᱟᱪᱷᱟᱣ ᱫᱟᱲᱮ ᱵᱚᱱᱟ, ᱦᱚᱦᱚ ᱫᱟᱲᱮ ᱵᱚᱱᱟ, ᱟᱨ ᱥᱟᱶ ᱥᱟᱶᱛᱮ ᱟᱭᱟᱜ ᱢᱟᱨᱟᱝ ᱠᱟᱹᱢᱤ ᱞᱟᱹᱜᱤᱫ ᱛᱮ ᱟᱵᱚᱣᱟᱜ ᱡᱤᱭᱚᱱ ᱩᱱᱤ ᱞᱟᱲᱪᱟᱲ ᱨᱮ ᱟᱹᱜᱩ ᱫᱟᱲᱮᱭᱟᱜᱼᱟ᱾ ᱤᱧ ᱵᱟᱹᱧ ᱯᱟᱲᱦᱟᱣᱮᱫ ᱠᱟᱱᱟ ᱚᱱᱟ ᱵᱷᱟᱜᱽ ᱚᱠᱟ ᱴᱷᱮᱡ ᱱᱚᱣᱟ ᱚᱞ ᱠᱟᱱᱟ ᱡᱮ ᱪᱮᱫ ᱞᱮᱠᱟᱛᱮ ᱡᱤᱥᱩ ᱯᱟᱹᱦᱤᱞ ᱫᱚᱢ ᱦᱚᱦᱚ ᱞᱮᱫ ᱠᱚᱣᱟᱭ᱾ ᱯᱟᱥᱮᱡ ᱛᱤᱨᱮ ᱵᱚᱱ ᱮᱦᱚᱵ ᱞᱮᱫᱟ ᱱᱚᱣᱟ ᱵᱷᱟᱜᱮ ᱥᱚᱢᱵᱟᱫ ᱢᱟᱨᱠ ᱮ ᱚᱞ ᱠᱟᱜ, ᱚᱱᱟ ᱵᱷᱟᱜᱮ ᱥᱚᱢᱵᱟᱫ ᱨᱮᱭᱟᱜ ᱥᱴᱟᱰᱤ, ᱩᱱ ᱚᱠᱛᱮ ᱨᱮ ᱛᱮᱥᱟᱨ ᱦᱟᱹᱴᱤᱧ ᱨᱮ ᱱᱚᱣᱟ ᱠᱟᱛᱷᱟ ᱫᱚᱧ ᱨᱚᱲ ᱞᱮᱫᱟ᱾ ᱡᱩᱫᱤ ᱵᱟᱯᱮ ᱫᱤᱥᱟᱹᱭᱮᱫ ᱠᱟᱱ ᱠᱷᱟᱡ, ᱟᱯᱮ ᱦᱳᱯ ᱯᱷᱚᱨ ᱥᱟᱱᱛᱷᱟᱞ ᱨᱮᱭᱟᱜ ᱪᱮᱱᱮᱞ ᱨᱮᱭᱟᱜ ᱚᱠᱟᱴᱟᱜ ᱞᱟᱦᱟ ᱛᱮᱭᱟᱜ ᱥᱴᱟᱰᱤ ᱠᱟᱱ, ᱪᱮᱫ ᱞᱮᱠᱟᱛᱮ ᱯᱨᱚᱵᱷᱩ ᱡᱤᱥᱩ ᱢᱟᱹᱥᱤ ᱫᱚ ᱩᱱᱠᱩᱭ ᱦᱚᱦᱚ ᱠᱮᱫ ᱠᱚᱣᱟ, ᱚᱠᱟᱴᱟᱜ ᱫᱷᱟᱨᱟᱛᱮ ᱪᱮᱫ ᱠᱚ ᱪᱤᱠᱟᱹᱭᱮᱫ ᱠᱟᱱ ᱛᱟᱦᱮᱱᱟ, ᱛᱚᱵᱮ ᱚᱱᱟ ᱫᱚᱯᱮ ᱧᱟᱢᱟ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱨᱮᱭᱟᱜ 3 ᱦᱟᱹᱴᱤᱧ ᱨᱮᱱᱟᱜ 13 ᱠᱟᱹᱞᱤ ᱠᱷᱚᱱ 19 ᱠᱟᱹᱞᱤ ᱦᱟᱹᱵᱤᱡ ᱚᱱᱟ ᱜᱷᱚᱴᱚᱱᱟ ᱧᱟᱢᱚᱜ ᱠᱟᱱᱟ, ᱚᱠᱟ ᱴᱷᱮᱡ ᱪᱮᱫ ᱞᱮᱠᱟᱛᱮ ᱯᱨᱚᱵᱷᱩ ᱡᱤᱥᱩ ᱢᱟᱹᱥᱤ ᱯᱟᱹᱦᱤᱞ ᱫᱚᱢ ᱪᱮᱞᱟ ᱠᱚ ᱦᱚᱦᱚᱣᱟᱜ ᱠᱚᱣᱟ, ᱧᱩᱛᱩᱢ ᱧᱩᱢ ᱠᱟᱛᱮ ᱩᱱᱠᱩ ᱦᱚᱦᱚᱣᱟᱜ ᱠᱚᱣᱟ ᱟᱨ ᱩᱱᱠᱩ ᱫᱚ ᱩᱱᱤ ᱠᱚ ᱯᱟᱸᱡᱟ ᱠᱮᱫᱮᱭᱟ᱾ ᱛᱤᱦᱤᱧᱟᱜ ᱵᱷᱟᱜᱽ ᱫᱚ ᱚᱸᱰᱮ ᱠᱷᱚᱡ ᱫᱚ ᱵᱟᱹᱱᱩᱜᱼᱟ, ᱢᱮᱱᱠᱷᱟᱱ ᱛᱤᱦᱤᱧᱟᱜ ᱵᱷᱟᱜᱽ ᱫᱚ ᱵᱚᱱ ᱧᱟᱢ ᱮᱫᱟ ᱢᱟᱨᱠ ᱮ ᱚᱞ ᱠᱟᱜ ᱞᱮᱠᱟ, ᱚᱱᱟ ᱨᱮᱭᱟᱜ ᱢᱟᱨᱠ ᱵᱷᱟᱜᱮ ᱥᱚᱢᱵᱟᱫ ᱟᱨ ᱚᱱᱟ ᱨᱮᱭᱟᱜ 6 ᱦᱟᱹᱴᱤᱧ ᱟᱨ ᱚᱱᱟ ᱨᱮᱭᱟᱜ 7 ᱠᱟᱹᱞᱤ ᱠᱷᱚᱱ 13 ᱠᱟᱹᱞᱤ ᱦᱟᱹᱵᱤᱡ, 7 ᱠᱟᱹᱞᱤ ᱠᱷᱚᱱ 13 ᱠᱟᱹᱞᱤ ᱦᱟᱹᱵᱤᱡ᱾ Mark chapter 6, 7 to 13᱾ ᱟᱫᱚᱧ ᱯᱟᱲᱦᱟᱣᱮᱫ ᱛᱟᱵᱚᱱᱟ᱾ ᱱᱚᱰᱮ ᱱᱚᱝᱠᱟ ᱚᱞ ᱠᱟᱱᱟ, 7 ᱠᱟᱹᱞᱤ, ᱩᱱᱤ ᱫᱚ ᱟᱡ ᱨᱮᱱ 12 ᱪᱮᱞᱟ ᱠᱚ ᱟᱡ ᱴᱷᱮᱱ ᱮ ᱦᱚᱦᱚ ᱥᱩᱨ ᱠᱮᱫ ᱠᱚᱣᱟ ᱟᱨ ᱵᱟᱵᱟᱨ ᱦᱚᱲ ᱠᱟᱛᱮ ᱯᱨᱚᱪᱟᱨ ᱞᱟᱹᱜᱤᱫ ᱮ ᱠᱩᱞ ᱠᱟᱜ ᱠᱚᱣᱟ᱾ ᱟᱨ ᱵᱟᱹᱲᱤᱡ ᱡᱤᱣ ᱠᱚ ᱪᱮᱛᱟᱱ ᱨᱮᱦᱚᱸ ᱮᱠᱛᱤᱭᱟᱹᱨᱤ ᱮ ᱮᱢᱟᱫ ᱠᱚᱣᱟ᱾ ᱩᱱᱤ ᱫᱚ ᱦᱚᱨ ᱛᱮ ᱞᱟᱹᱜᱤᱫ ᱢᱤᱫᱴᱮᱡ ᱴᱷᱮᱸᱜᱟ ᱪᱷᱟᱰᱟ ᱪᱮᱫ ᱜᱮ ᱵᱟᱭ ᱤᱫᱤ ᱚᱪᱚᱣᱟᱫ ᱠᱚᱣᱟ᱾ ᱯᱤᱴᱷᱟᱹ, ᱠᱷᱩᱛᱤ, ᱜᱟᱹᱡᱤᱭᱟᱹ ᱨᱮ ᱛᱟᱢᱟ ᱯᱚᱭᱥᱟ ᱦᱚᱸ ᱤᱫᱤ ᱛᱚᱨᱟᱭ ᱵᱟᱨᱚᱱ ᱠᱮᱫ ᱠᱚᱣᱟ᱾ ᱯᱟᱱᱟᱦᱤ ᱦᱚᱨᱚᱜ ᱫᱚᱭ ᱢᱮᱛᱟᱫ ᱠᱚ ᱜᱮᱭᱟ, ᱢᱮᱱᱠᱷᱟᱱ ᱟᱝᱨᱚᱯ ᱫᱚ ᱢᱤᱫᱴᱮᱡ ᱠᱷᱚᱱ ᱵᱟᱹᱲᱛᱤ ᱤᱫᱤ ᱫᱚᱭ ᱢᱟᱱᱟ ᱠᱟᱜ ᱠᱚᱣᱟ᱾ ᱩᱱᱤ ᱫᱚ ᱟᱨᱦᱚᱸᱭ ᱢᱮᱛᱟᱜ ᱠᱚᱣᱟ, ᱡᱟᱦᱟᱸᱴᱟᱜ ᱚᱲᱟᱜ ᱨᱮᱜᱮ ᱯᱮ ᱵᱚᱞᱚᱜ, ᱚᱱᱟ ᱟᱹᱛᱩ ᱟᱹᱣᱨᱤ ᱯᱮ ᱵᱟᱹᱜᱤᱭᱟᱜ ᱦᱟᱹᱵᱤᱡ ᱚᱱᱟ ᱚᱲᱟᱜ ᱨᱮᱜᱮ ᱛᱟᱦᱮᱱ ᱯᱮ᱾ ᱟᱨ ᱡᱟᱦᱟᱸ ᱡᱟᱭᱜᱟ ᱨᱮᱱ ᱦᱚᱲ ᱵᱟᱠᱚ ᱟᱛᱟᱝ ᱯᱮ ᱥᱮ ᱠᱟᱛᱷᱟ ᱠᱚ ᱵᱟᱠᱚ ᱟᱸᱡᱚᱢ, ᱮᱸᱰᱮᱠᱷᱟᱱ ᱚᱱᱟ ᱡᱟᱭᱜᱟ ᱯᱮ ᱵᱟᱹᱜᱤ ᱚᱴᱚᱣᱟᱜ ᱨᱮ ᱟᱯᱮᱭᱟᱜ ᱡᱟᱸᱜᱟ ᱛᱟᱞᱠᱟ ᱨᱮᱭᱟᱜ ᱫᱷᱩᱲᱤ ᱦᱚᱸ ᱠᱚᱴᱟ ᱚᱴᱚ ᱠᱟᱜ ᱯᱮ, ᱡᱮᱢᱚᱱ ᱚᱱᱟ ᱜᱮ ᱩᱱᱠᱩ ᱩᱯᱚᱨ ᱛᱮ ᱜᱩᱦᱟ ᱦᱩᱭᱩᱜ᱾ ᱩᱱᱨᱮ ᱪᱮᱞᱟ ᱠᱚᱫᱚ ᱥᱮᱱ ᱠᱟᱛᱮ ᱯᱨᱚᱪᱟᱨ ᱠᱟᱹᱢᱤ ᱠᱚ ᱮᱦᱚᱵ ᱮᱱᱟ, ᱡᱮᱢᱚᱱ ᱦᱚᱲ ᱠᱚ ᱠᱟᱹᱭ ᱠᱷᱚᱱ ᱢᱚᱱ ᱠᱚ ᱟᱹᱪᱩᱨ ᱛᱟᱠᱚ᱾ ᱩᱱᱠᱩ ᱫᱚ ᱟᱭᱢᱟ ᱵᱟᱹᱲᱤᱡ ᱡᱤᱣ ᱠᱚᱠᱚ ᱩᱰᱩᱠ ᱜᱤᱰᱤ ᱠᱟᱫ ᱠᱚᱣᱟ ᱟᱨ ᱟᱹᱰᱤ ᱩᱛᱟᱹᱨ ᱨᱩᱜᱤ ᱠᱚ ᱦᱚᱸ ᱵᱚᱦᱚᱜ ᱨᱮ ᱥᱩᱱᱩᱢ ᱚᱡᱚᱜ ᱠᱟᱫ ᱠᱚ ᱛᱮᱠᱚ ᱵᱩᱜᱤ ᱠᱮᱫ ᱠᱚᱣᱟ᱾ ᱤᱥᱚᱨ ᱱᱚᱣᱟ ᱠᱟᱛᱷᱟ ᱯᱟᱲᱦᱟᱣ ᱟᱨ ᱟᱸᱡᱚᱢ ᱨᱮ ᱟᱵᱚᱭ ᱵᱷᱚᱨ ᱵᱚᱱ ᱢᱟ᱾ ᱪᱮᱫ ᱞᱮᱠᱟ ᱤᱧ ᱥᱴᱟᱰᱤᱧ ᱦᱟᱛᱟᱣᱮᱫ ᱠᱟᱱ, ᱚᱱᱟ ᱞᱮᱠᱟᱛᱮ ᱦᱩᱭ ᱫᱟᱲᱮᱭᱟᱜᱼᱟ ᱯᱟᱥᱮ ᱯᱩᱨᱟᱹ ᱡᱤᱱᱤᱥ ᱫᱚ ᱯᱟᱥᱮ ᱢᱤᱫ ᱫᱤᱱ ᱨᱮᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱤᱧ ᱠᱩᱨᱩᱢᱩᱴᱩᱭᱟ ᱡᱮᱢᱚᱱ ᱱᱚᱣᱟ ᱢᱚᱡᱽ ᱛᱮ ᱵᱩᱡᱷᱟᱹᱣ ᱠᱟᱛᱮ ᱱᱚᱣᱟ ᱢᱤᱢᱤᱫ ᱡᱤᱱᱤᱥ ᱵᱚᱱ ᱵᱟᱰᱟᱭ ᱫᱟᱲᱮᱭᱟᱜᱼᱟ᱾ ᱢᱟᱥᱴᱟᱨᱥ ᱢᱮᱱ, ᱥᱣᱟᱢᱤ ᱥᱮ ᱜᱩᱨᱩ ᱥᱮ ᱢᱟᱦᱟᱥᱚᱭ ᱨᱮᱱ ᱯᱟᱸᱡᱟᱭᱤᱡ ᱦᱚᱲ᱾ ᱯᱟᱹᱦᱤᱞ ᱡᱤᱱᱤᱥ ᱚᱠᱟᱴᱟᱜ ᱵᱚᱱ ᱪᱮᱫᱟ, ᱚᱱᱟ ᱫᱚ ᱠᱟᱱᱟ, ᱯᱨᱚᱵᱷᱩ ᱡᱤᱥᱩ ᱢᱟᱹᱥᱤ ᱛᱤᱨᱮ ᱵᱟᱪᱷᱟᱣ ᱠᱮᱫ ᱠᱚᱣᱟ ᱟᱡ ᱨᱮᱱ ᱪᱮᱞᱟ ᱠᱚ, ᱡᱮᱢᱚᱱ ᱩᱱᱤ ᱠᱚ ᱯᱟᱸᱡᱟᱭ᱾ ᱯᱨᱚᱵᱷᱩ ᱡᱤᱥᱩ ᱢᱟᱹᱥᱤ ᱱᱩᱠᱩᱭ ᱵᱟᱪᱷᱟᱣ ᱠᱮᱫ ᱠᱚᱣᱟ, ᱡᱮᱢᱚᱱ ᱚᱠᱟᱴᱟᱜ ᱠᱟᱹᱢᱤ ᱟᱡ ᱮ ᱮᱦᱚᱵ ᱟᱠᱟᱫᱟ, ᱚᱱᱟ ᱠᱟᱹᱢᱤ ᱡᱮᱢᱚᱱ ᱛᱷᱤᱨ ᱵᱟᱝ ᱛᱟᱦᱮᱱ, ᱚᱱᱟ ᱠᱟᱹᱢᱤ ᱡᱮᱢᱚᱱ ᱞᱟᱦᱟ ᱥᱮᱫ ᱪᱟᱞᱟᱣ ᱤᱫᱤᱜ, ᱚᱱᱟ ᱠᱟᱹᱢᱤ ᱡᱮᱢᱚᱱ ᱩᱱᱟᱹᱜ ᱜᱚᱴᱟ ᱫᱷᱟᱹᱨᱛᱤ ᱨᱮ ᱡᱮᱢᱚᱱ ᱯᱟᱥᱱᱟᱜ᱾ ᱟᱫᱚ ᱡᱟᱹᱨᱩᱲ ᱛᱟᱦᱮᱸ ᱠᱟᱱᱟ᱾ ᱟᱡ ᱢᱚᱛᱚ ᱛᱮ ᱱᱚᱣᱟ ᱫᱚ ᱵᱟᱭ ᱪᱤᱠᱟ ᱫᱟᱲᱮ ᱠᱮᱭᱟ᱾ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱫᱚ ᱵᱟᱪᱷᱟᱣ ᱠᱮᱫ ᱠᱚᱣᱟᱭ᱾ ᱟᱨ 12 ᱦᱚᱲ ᱵᱟᱪᱷᱟᱣ ᱠᱮᱫ ᱠᱚᱣᱟ᱾ ᱟᱫᱚ ᱩᱱᱠᱩ 12 ᱦᱚᱲᱟᱜ ᱵᱟᱵᱚᱛ ᱨᱮ ᱛᱷᱚᱲᱟ ᱜᱟᱱ ᱵᱚᱱ ᱟᱸᱡᱚᱢᱟ᱾ ᱡᱚᱛᱚ ᱠᱷᱚᱱ ᱯᱟᱹᱦᱤᱞ ᱨᱮ ᱠᱟᱹᱢᱤ ᱵᱟᱵᱚᱛ ᱛᱮᱵᱚᱱ ᱜᱟᱞᱢᱟᱨᱟᱣᱟ᱾ ᱠᱟᱹᱢᱤ᱾ ᱤᱝᱞᱤᱥ ᱛᱮᱫᱚ ᱟᱹᱰᱤ ᱢᱚᱡᱽ ᱢᱤᱫᱴᱮᱡ ᱣᱟᱨᱰ ᱦᱮᱱᱟᱜᱼᱟ, ᱢᱤᱥᱚᱱ᱾ 12 ᱦᱚᱲᱟᱜ ᱢᱤᱥᱚᱱ ᱫᱚ ᱪᱮᱫ ᱛᱟᱦᱮᱸ ᱠᱟᱱᱟ? 12 ᱦᱚᱲᱟᱜ ᱚᱠᱟᱴᱟᱜ ᱠᱟᱹᱢᱤ ᱛᱟᱦᱮᱸ ᱠᱟᱱᱟ, ᱚᱱᱟ ᱫᱚ ᱪᱮᱫ ᱛᱟᱦᱮᱸ ᱠᱟᱱᱟ? ᱡᱤᱥᱩ ᱟᱡ ᱴᱷᱮᱱ ᱱᱩᱠᱩ ᱦᱚᱲᱮ ᱦᱚᱦᱚ ᱠᱮᱫ ᱠᱚᱣᱟ᱾ ᱡᱤᱥᱩ ᱟᱡ ᱴᱷᱮᱱ ᱦᱚᱦᱚ ᱠᱮᱫ ᱠᱚᱣᱟᱭ, ᱡᱮᱢᱚᱱᱮ ᱠᱩᱞ ᱫᱟᱲᱮᱭᱟᱠᱚ᱾ ᱡᱚᱛᱚ ᱠᱷᱚᱱ ᱯᱟᱹᱦᱤᱞ ᱨᱮ ᱦᱚᱦᱚᱣᱟᱫ ᱠᱚᱣᱟᱭ ᱟᱡ ᱴᱷᱮᱱ᱾ ᱤᱱᱟᱹ ᱠᱟᱛᱮ ᱩᱱᱠᱩ ᱫᱚ ᱠᱩᱞ ᱠᱮᱫ ᱠᱚᱣᱟ᱾ ᱱᱚᱣᱟ ᱯᱨᱤᱱᱥᱤᱯᱟᱞ, ᱱᱚᱣᱟ ᱥᱤᱫᱽᱫᱷᱟᱱᱛ ᱫᱚ ᱟᱹᱰᱤ ᱡᱟᱹᱨᱩᱲ ᱜᱮᱭᱟ᱾ ᱛᱤᱨᱮ ᱦᱚᱦᱚ ᱠᱮᱫ ᱠᱚᱣᱟᱭ, ᱟᱡ ᱥᱟᱶᱛᱮ ᱫᱚᱦᱚ ᱠᱮᱫ ᱠᱚᱣᱟᱭ᱾ 3 ᱵᱚᱪᱷᱚᱨ, ᱢᱮᱱᱟᱠᱚ 3 ᱵᱚᱪᱷᱚᱨ ᱥᱮ 3.5 ᱵᱚᱪᱷᱚᱨ ᱛᱟᱞᱟ ᱦᱟᱹᱵᱤᱡ ᱡᱤᱥᱩ ᱥᱟᱶᱛᱮ ᱱᱩᱠᱩ ᱫᱚᱠᱚ ᱛᱟᱦᱮᱸ ᱠᱟᱱᱟ᱾ ᱤᱥᱠᱮ ᱵᱟᱫ ᱜᱮ ᱩᱱᱠᱩ ᱫᱚ ᱯᱨᱚᱪᱟᱨ ᱨᱮᱭᱟᱜ ᱠᱟᱹᱢᱤ ᱨᱮ ᱯᱩᱨᱟᱹ ᱞᱮᱠᱟᱛᱮ ᱩᱱᱠᱩ ᱫᱚᱠᱚ ᱞᱟᱜᱟᱣᱟ ᱠᱚ ᱛᱟᱦᱮᱸ ᱠᱟᱱᱟ᱾ ᱟᱨ ᱱᱚᱰᱮ ᱵᱚᱱ ᱵᱟᱰᱟᱭ ᱧᱟᱢ ᱮᱫᱟ, ᱯᱨᱚᱵᱷᱩ ᱡᱤᱥᱩ ᱢᱟᱹᱥᱤ ᱩᱱᱠᱩᱭᱮ ᱴᱨᱮᱱᱤᱝ ᱮ ᱮᱢᱟᱣᱟᱠᱚ ᱠᱟᱱᱟ, ᱢᱤᱫᱴᱮᱡ ᱚᱵᱷᱭᱟᱥ ᱮ ᱮᱢᱟᱣᱟᱠᱚ ᱠᱟᱱᱟ ᱡᱮ, ᱟᱪᱪᱷᱟ, ᱤᱧ ᱧᱮᱞ ᱠᱚᱣᱟ, ᱟᱪᱪᱷᱟ, ᱤᱧ ᱧᱮᱞ ᱛᱟᱠᱚᱣᱟ ᱪᱮᱫ ᱞᱮᱠᱟ ᱠᱚ ᱜᱟᱞᱢᱟᱨᱟᱣᱟ, ᱪᱮᱫ ᱞᱮᱠᱟ ᱠᱚ ᱠᱟᱹᱢᱤᱭᱟ᱾ ᱟᱨ ᱚᱱᱟ ᱤᱭᱟᱹᱛᱮ ᱱᱚᱰᱮ ᱵᱚᱱ ᱯᱟᱲᱦᱟᱣ ᱧᱟᱢ ᱮᱫᱟ, ᱵᱟᱨ ᱵᱟᱨ ᱦᱚᱲ ᱠᱟᱛᱮ, ᱵᱟᱵᱟᱨ ᱦᱚᱲ ᱠᱟᱛᱮ ᱠᱩᱞ ᱠᱟᱫ ᱠᱚᱣᱟᱭ᱾ ᱟᱫᱚ ᱱᱩᱠᱩ ᱫᱚ ᱪᱟᱞᱟᱣ ᱠᱟᱛᱮ ᱪᱮᱫ ᱠᱚ ᱪᱤᱠᱟᱭᱟ? ᱪᱮᱫᱟᱜ ᱵᱟᱨ ᱵᱟᱨ ᱦᱚᱲ ᱠᱟᱛᱮ ᱠᱩᱞ ᱠᱟᱫ ᱠᱚᱣᱟᱭ? ᱵᱟᱵᱟᱨ ᱦᱚᱲ ᱪᱮᱫᱟᱜ ᱠᱩᱞ ᱠᱮᱫ ᱠᱚᱣᱟᱭ? ᱱᱚᱰᱮ ᱢᱤᱫ ᱵᱟᱨ ᱡᱤᱱᱤᱥ ᱚᱠᱟᱴᱟᱜ ᱫᱚ ᱢᱟᱨᱮ ᱱᱤᱭᱚᱢ ᱠᱷᱚᱱ ᱤᱧ ᱩᱰᱩᱠᱮᱫ ᱠᱟᱱᱟ, ᱢᱟᱨᱮ ᱱᱤᱭᱚᱢ ᱨᱮᱵᱚᱱ ᱵᱟᱰᱟᱭ ᱧᱟᱢᱟ ᱡᱮ ᱫᱚᱥᱟᱨ ᱵᱤᱵᱚᱨᱚᱱ ᱯᱩᱛᱷᱤ ᱨᱮ, ᱚᱱᱟ ᱨᱮᱭᱟᱜ 17 ᱦᱟᱹᱴᱤᱧ ᱨᱮᱭᱟᱜ 6 ᱠᱟᱹᱞᱤ ᱨᱮᱵᱚᱱ ᱯᱟᱲᱦᱟᱣ ᱞᱮᱠᱷᱟᱡ, ᱪᱮᱫᱟᱜ ᱵᱟᱨ ᱦᱚᱲᱟᱜ ᱡᱟᱹᱨᱩᱲ ᱯᱟᱲᱟᱜ ᱠᱟᱱᱟ ᱡᱟᱦᱟᱱᱟᱜ ᱜᱚᱦᱟ ᱮᱢ ᱞᱟᱹᱜᱤᱫ ᱛᱮ, ᱡᱟᱦᱟᱱ ᱵᱟᱵᱚᱛ ᱨᱮ, ᱥᱟᱹᱨᱤᱭᱟᱜ ᱵᱟᱵᱚᱛ ᱛᱮ ᱡᱟᱦᱟᱸᱭ ᱴᱷᱮᱡ ᱪᱟᱞᱟᱣ ᱠᱟᱛᱮᱢ ᱞᱟᱹᱭ ᱞᱮᱠᱷᱟᱡ, ᱚᱱᱟ ᱞᱟᱹᱜᱤᱫ ᱛᱮ ᱵᱟᱨ ᱦᱚᱲᱟᱜ ᱡᱟᱹᱨᱩᱲ ᱪᱮᱫᱟᱜ ᱯᱟᱲᱟᱜ ᱠᱟᱱᱟ? ᱦᱤᱱᱫᱤ ᱛᱮᱠᱚ ᱢᱮᱱᱟ ᱵᱮᱵᱚᱥᱛᱷᱟ ᱵᱤᱵᱚᱨᱚᱱ, ᱟᱫᱚᱢ ᱚᱱᱩᱵᱟᱫ ᱨᱮᱫᱚ ᱫᱚᱥᱟᱨ ᱵᱤᱵᱚᱨᱚᱱ ᱯᱩᱛᱷᱤ ᱠᱚ ᱢᱮᱱᱟ, ᱤᱱᱟᱹ ᱠᱟᱛᱮ ᱰᱤᱴᱨᱳᱱᱚᱢᱤ, ᱯᱟᱥᱮᱡ ᱵᱚᱱ ᱵᱩᱡᱷᱟᱹᱣᱮᱫ ᱠᱟᱱ ᱜᱮᱭᱟ, ᱰᱤᱴᱨᱳᱱᱚᱢᱤ, ᱵᱮᱵᱚᱥᱛᱷᱟ ᱵᱤᱵᱚᱨᱚᱱ᱾ ᱫᱚᱥᱟᱨ ᱵᱤᱵᱚᱨᱚᱱ ᱯᱩᱛᱷᱤ, ᱚᱱᱟ ᱨᱮᱭᱟᱜ 17 ᱦᱟᱹᱴᱤᱧ ᱨᱮᱱᱟᱜ 6 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱢᱮᱱ ᱠᱟᱫᱟ, ᱟᱨ ᱜᱚᱡ ᱚᱪᱚᱭᱤᱡ ᱫᱚ ᱵᱟᱨ ᱥᱮ ᱯᱮ ᱦᱚᱲᱟᱜ ᱜᱚᱦᱟ ᱠᱚ ᱨᱮᱭᱟᱜ ᱜᱚᱦᱟᱣᱟᱜ ᱤᱭᱟᱹᱛᱮ ᱜᱚᱡᱮ ᱦᱩᱭᱩᱜᱼᱟ᱾ ᱢᱮᱱᱠᱷᱟᱱ ᱮᱠᱮᱱ ᱢᱤᱫ ᱦᱚᱲᱟᱜ ᱜᱚᱦᱟ ᱤᱭᱟᱹ ᱛᱮᱫᱚ ᱟᱞᱚᱯᱮ ᱚᱱᱠᱟᱭᱟ᱾ ᱥᱚᱢᱟᱡᱽ ᱨᱮ ᱡᱟᱦᱟᱸᱭ ᱫᱩᱥᱴᱟᱹᱢᱤ ᱨᱮᱭᱟᱜ ᱠᱟᱹᱢᱤ ᱟᱠᱟᱫ ᱠᱷᱟᱡ, ᱩᱱᱤ ᱡᱩᱫᱤ ᱠᱷᱩᱱᱤᱭᱟᱹᱦᱤ ᱨᱮᱭᱟᱜ ᱠᱟᱹᱢᱤ ᱟᱠᱟᱫ ᱠᱷᱟᱡ, ᱛᱚᱵᱮ ᱫᱚ ᱩᱱᱤ ᱦᱚᱸ ᱜᱚᱡᱮ ᱦᱩᱭᱩᱜᱼᱟ᱾ ᱟᱫᱚ ᱢᱮᱱᱠᱷᱟᱱ ᱜᱚᱡᱮ ᱞᱟᱦᱟᱨᱮ ᱱᱚᱣᱟ ᱥᱯᱚᱥᱴ ᱦᱩᱭᱩᱜ ᱡᱟᱹᱨᱩᱲ ᱠᱟᱱᱟ, ᱜᱚᱦᱟ ᱚᱱᱟ ᱵᱟᱵᱚᱛ ᱨᱮ ᱥᱟᱹᱵᱤᱛ, ᱚᱱᱟ ᱡᱮᱢᱚᱱ ᱥᱚᱫᱚᱨᱚᱜ ᱡᱟᱹᱨᱩᱲ ᱠᱟᱱᱟ᱾ ᱟᱨ ᱚᱱᱟ ᱞᱟᱹᱜᱤᱫ ᱛᱮ ᱠᱚᱢ ᱥᱮ ᱠᱚᱢ ᱵᱟᱨ ᱦᱚᱲᱟᱜ ᱜᱚᱦᱟ ᱢᱤᱫ ᱜᱮ ᱦᱩᱭᱩᱜ ᱡᱟᱹᱨᱩᱲ ᱠᱟᱱᱟ᱾ ᱟᱨ ᱢᱤᱫ ᱴᱷᱮᱱ ᱵᱚᱱ ᱯᱟᱲᱦᱟᱣ ᱞᱮᱠᱷᱟᱡ, ᱫᱚᱥᱟᱨ ᱵᱤᱵᱚᱨᱚᱱ ᱯᱩᱛᱷᱤ, ᱚᱱᱟ ᱨᱮᱭᱟᱜ 19 ᱦᱟᱹᱴᱤᱧ ᱟᱨ ᱚᱱᱟ ᱨᱮᱭᱟᱜ 15 ᱠᱟᱹᱞᱤ᱾ 15 ᱠᱟᱹᱞᱤ, 19 ᱦᱟᱹᱴᱤᱧ, 19:15, 19 ᱚᱫᱽᱫᱷᱟᱭ ᱨᱮᱭᱟᱜ 15 ᱠᱟᱹᱞᱤ᱾ ᱚᱸᱰᱮ ᱚᱞ ᱠᱟᱱᱟ, ᱡᱟᱦᱟᱸᱭ ᱵᱤᱨᱩᱫᱽ ᱨᱮ ᱫᱩᱥᱤ ᱥᱮ ᱵᱮᱦᱚᱠ ᱟᱠᱟᱫ ᱨᱮᱭᱟᱜ ᱞᱟᱹᱞᱤᱥ ᱨᱟᱠᱟᱵ ᱞᱮᱱᱠᱷᱟᱱ, ᱮᱠᱮᱱ ᱢᱤᱫ ᱦᱚᱲᱟᱜ ᱜᱚᱦᱟᱛᱮ ᱜᱷᱟᱹᱴ ᱥᱮᱭᱮ ᱠᱟᱹᱭ ᱟᱠᱟᱫᱟ ᱢᱮᱱᱛᱮ ᱫᱚ ᱚᱦᱚᱭ ᱫᱩᱥᱤ ᱚᱪᱚ ᱞᱮᱱᱟ᱾ ᱢᱤᱫ ᱦᱚᱲᱟᱜ ᱜᱚᱦᱟ ᱛᱮᱫᱚ ᱵᱟᱭ ᱫᱩᱥᱤ ᱚᱪᱚ ᱫᱟᱲᱮᱭᱟᱜᱼᱟ᱾ ᱤᱱᱟᱹ ᱠᱟᱛᱮ ᱢᱮᱱᱫᱟ, ᱵᱟᱨ ᱥᱮ ᱯᱮ ᱦᱚᱲᱟᱜ ᱜᱚᱦᱟ ᱪᱷᱟᱰᱟ ᱡᱟᱦᱟᱱᱟᱜ ᱜᱮ ᱥᱟᱹᱨᱤᱭᱟᱜ ᱠᱟᱱᱟ ᱢᱮᱱᱛᱮ ᱫᱚ ᱚᱦᱚᱜᱮ ᱥᱟᱹᱵᱩᱫᱚᱜᱼᱟ᱾ ᱫᱚᱥᱟᱨ ᱵᱤᱵᱚᱨᱚᱱ 19 ᱦᱟᱹᱴᱤᱧ ᱟᱨ ᱚᱱᱟ ᱨᱮᱭᱟᱜ 15 ᱠᱟᱹᱞᱤ, 15 ᱠᱟᱹᱞᱤ᱾ ᱟᱫᱚ ᱱᱚᱰᱮ ᱵᱚᱱ ᱵᱟᱰᱟᱭ ᱧᱟᱢ ᱮᱫᱟ, ᱵᱟᱨ ᱦᱚᱲᱟᱜ ᱜᱚᱦᱟ ᱛᱮᱜᱮ ᱥᱟᱹᱵᱤᱛᱚᱜᱼᱟ, ᱢᱤᱫ ᱦᱚᱲᱟᱜ ᱜᱚᱦᱟ ᱛᱮᱫᱚ ᱵᱟᱝ ᱥᱟᱹᱵᱩᱛᱚᱜᱼᱟ᱾ ᱟᱫᱚ ᱱᱚᱣᱟᱛᱮ ᱵᱟᱰᱟᱭᱚᱜ ᱠᱟᱱᱟ, ᱤᱥᱥᱚᱨ ᱚᱠᱟᱴᱟᱜ ᱠᱟᱹᱢᱤ ᱮᱦᱚᱵ ᱟᱠᱟᱫ, ᱯᱨᱚᱵᱷᱩ ᱡᱤᱥᱩ ᱢᱟᱹᱥᱤ ᱚᱠᱟᱴᱟᱜ ᱵᱷᱟᱜᱮ ᱥᱚᱢᱵᱟᱫ ᱥᱮᱨᱢᱟ ᱨᱟᱡᱽ ᱵᱟᱵᱚᱫ ᱛᱮ ᱯᱟᱥᱱᱟᱣ ᱞᱟᱹᱜᱤᱫ ᱛᱮ ᱚᱠᱟᱴᱟᱜ ᱞᱟᱹᱞᱟᱹᱭ ᱦᱩᱭᱩᱜ ᱛᱟᱠᱚᱣᱟ, ᱩᱱᱤ ᱨᱮᱱ ᱦᱚᱲ, ᱢᱟᱥᱴᱟᱨᱥ ᱢᱮᱱ, ᱩᱱᱠᱩᱣᱟᱜ ᱡᱤᱢᱢᱮᱫᱟᱨᱤ ᱠᱟᱱᱟ᱾ ᱩᱱᱠᱩ ᱡᱮᱢᱚᱱ ᱠᱚ ᱵᱩᱡᱷᱟᱹᱣ ᱡᱮ ᱱᱚᱣᱟ ᱫᱚ ᱥᱟᱹᱨᱤᱭᱟᱜ ᱠᱟᱛᱷᱟ ᱠᱟᱱᱟ ᱟᱨ ᱚᱱᱟ ᱢᱟᱱᱛᱮ ᱟᱯᱮ ᱯᱮ ᱪᱟᱞᱟᱜ ᱠᱟᱱᱟ᱾ ᱚᱱᱟ ᱤᱭᱟᱹᱛᱮ ᱵᱟᱵᱟᱨ ᱦᱚᱲᱮ ᱠᱩᱞᱤ ᱠᱮᱫ ᱠᱚᱣᱟ᱾ ᱞᱮᱠᱤᱱ ᱤᱱᱟᱹ ᱢᱚᱛᱚ ᱫᱚ ᱵᱟᱝ, ᱟᱨᱦᱚᱸ ᱢᱤᱫ ᱵᱟᱨ ᱡᱤᱱᱤᱥ ᱵᱚᱱ ᱵᱟᱲᱟᱭ ᱧᱟᱢ ᱫᱟᱲᱮᱭᱟᱜᱼᱟ᱾ ᱢᱮᱛᱟᱜ ᱢᱮ, ᱢᱤᱫ ᱦᱚᱲ ᱛᱮᱫᱚ ᱟᱹᱰᱤ ᱢᱩᱥᱠᱤᱞ ᱜᱮᱭᱟ, ᱢᱮᱱᱠᱷᱟᱱ ᱵᱟᱨ ᱦᱚᱲ ᱠᱤᱱ ᱛᱟᱦᱮᱱ ᱠᱷᱟᱱ ᱚᱱᱟ ᱨᱮᱫᱚ ᱪᱮᱫ ᱦᱩᱭᱩᱜᱼᱟ? ᱥᱚᱸᱜᱮ ᱠᱤᱱ ᱧᱟᱢᱟ᱾ ᱟᱫᱚ ᱥᱚᱸᱜᱮ ᱧᱟᱢ ᱞᱟᱹᱜᱤᱫ ᱟᱨ ᱢᱤᱫ ᱦᱚᱲ ᱡᱩᱫᱤ ᱜᱚᱦᱟᱭ ᱮᱢᱮᱫ ᱠᱟᱱ ᱠᱷᱟᱱ, ᱢᱤᱫ ᱦᱚᱲ ᱠᱚᱭ ᱡᱚᱝ ᱫᱟᱲᱮᱭᱟᱜᱼᱟ᱾ ᱥᱚᱸᱜᱮ ᱧᱟᱢ ᱞᱟᱹᱜᱤᱫ ᱟᱨ ᱠᱚᱭ ᱡᱚᱝ ᱨᱮ ᱜᱚᱲᱚ ᱞᱟᱹᱜᱤᱫ ᱛᱮ ᱵᱟᱨ ᱵᱟᱵᱟᱨ ᱦᱚᱲ ᱠᱟᱛᱮ ᱠᱩᱞ ᱠᱟᱜ ᱠᱚᱣᱟᱭ᱾ ᱱᱚᱣᱟ ᱫᱚ ᱯᱨᱚᱪᱚᱞᱚᱱ ᱨᱮ ᱛᱟᱦᱮᱸ ᱠᱟᱱᱟ, ᱦᱮᱣᱟ ᱨᱮ ᱛᱟᱦᱮᱸ ᱠᱟᱱᱟ᱾ ᱟᱨ ᱡᱚᱦᱚᱱ ᱵᱟᱯᱛᱤᱥᱤ ᱦᱚᱸ ᱟᱭᱟᱜ ᱠᱟᱹᱢᱤ ᱚᱠᱛᱮ ᱨᱮ, ᱟᱡ ᱛᱤᱨᱮ ᱯᱨᱚᱪᱟᱨᱮᱫ ᱠᱟᱱ ᱛᱟᱦᱮᱱᱟ, ᱩᱱ ᱚᱠᱛᱮ ᱨᱮ ᱩᱱᱤ ᱦᱚᱸ ᱟᱫᱚᱢ ᱡᱤᱱᱤᱥ ᱵᱟᱰᱟᱭ ᱞᱟᱹᱜᱤᱫ ᱛᱮ, ᱯᱨᱚᱵᱷᱩ ᱡᱤᱥᱩ ᱢᱟᱹᱥᱤ ᱵᱟᱵᱚᱛ ᱨᱮ ᱵᱟᱰᱟᱭ ᱞᱟᱹᱜᱤᱫ ᱛᱮ ᱛᱤᱨᱮ ᱠᱩᱞ ᱠᱮᱫ ᱠᱚᱣᱟᱭ᱾ ᱛᱚᱵᱮ ᱚᱸᱰᱮ ᱦᱚᱸᱵᱚᱱ ᱵᱟᱰᱟᱭ ᱧᱟᱢ ᱮᱫᱟ ᱡᱮ ᱩᱱᱤ ᱦᱚᱸ ᱵᱟᱨ ᱦᱚᱲᱮ ᱠᱩᱞ ᱞᱮᱫ ᱠᱚᱣᱟᱭ᱾ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ 7 ᱦᱟᱹᱴᱤᱧ ᱨᱮᱱᱟᱜ 18 ᱟᱨ 19 ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱚᱞ ᱟᱠᱟᱱᱟ, ᱟᱫᱚ ᱡᱚᱦᱟᱱ ᱵᱟᱯᱛᱤᱥᱤ ᱨᱮᱱ ᱪᱮᱞᱟ ᱠᱚᱫᱚ ᱱᱚᱣᱟ ᱠᱚ ᱨᱮᱭᱟᱱ ᱠᱟᱛᱷᱟ ᱡᱚᱦᱟᱱ ᱠᱚ ᱵᱟᱰᱟᱭ ᱚᱪᱚ ᱠᱮᱫᱮᱭᱟ᱾ ᱩᱱᱨᱮ ᱡᱚᱦᱟᱱ ᱫᱚ ᱟᱡ ᱨᱮᱱ ᱵᱟᱨᱭᱟ ᱪᱮᱞᱟ, ᱛᱤᱱᱟᱹᱜ ᱪᱮᱞᱟ? ᱟᱡ ᱨᱮᱱ ᱵᱟᱨᱭᱟ ᱪᱮᱞᱟ ᱦᱚᱦᱚᱣᱟᱫ ᱠᱤᱱᱛᱮ ᱡᱤᱥᱩ ᱴᱷᱮᱱ ᱱᱚᱣᱟ ᱠᱟᱛᱷᱟ ᱠᱩᱞᱤᱭᱮ ᱞᱟᱹᱜᱤᱫ ᱮ ᱠᱩᱞ ᱠᱮᱫ ᱠᱤᱱᱟ, ᱚᱠᱚᱭᱟᱜ ᱦᱤᱡᱩᱜ ᱨᱮᱭᱟᱜ ᱠᱟᱛᱷᱟ ᱢᱮᱱᱟᱜ ᱛᱟᱭ, ᱩᱱᱤ ᱫᱚᱢ ᱟᱢ ᱠᱟᱱ ᱜᱮᱭᱟᱢ? ᱥᱮ ᱮᱴᱟᱜᱤᱡ ᱞᱟᱹᱜᱤᱫ ᱞᱮ ᱠᱚᱭᱚᱜ ᱦᱚᱨᱟ? ᱮᱠᱮᱱ ᱤᱱᱟᱹ ᱠᱟᱛᱷᱟ ᱫᱚ ᱵᱟᱝ ᱠᱟᱱᱟ, ᱢᱮᱱᱠᱷᱟᱱ ᱮᱛᱚᱦᱚᱵ ᱨᱮᱱ, ᱯᱷᱟᱨᱥᱴ ᱥᱮᱧᱪᱩᱨᱤ ᱨᱮᱱ, ᱮᱛᱚᱦᱚᱵ ᱨᱮᱱ ᱢᱟᱹᱥᱤᱦᱤ ᱠᱚᱣᱟᱜ ᱦᱮᱣᱟ ᱦᱚᱸ ᱱᱚᱝᱠᱟ ᱜᱮ ᱛᱟᱦᱮᱸ ᱠᱟᱱᱟ᱾ ᱛᱤᱨᱮ ᱯᱨᱚᱵᱷᱩ ᱡᱤᱥᱩ ᱢᱟᱹᱥᱤ ᱟᱯᱚᱥᱴᱚᱞ ᱠᱚ ᱡᱤᱢᱟᱹᱣᱟᱫ ᱠᱚᱣᱟᱭ ᱟᱭᱟᱜ ᱠᱟᱹᱢᱤ, ᱟᱫᱚ ᱩᱱ ᱨᱮᱵᱚᱱ ᱵᱟᱰᱟᱭ ᱧᱟᱢ ᱮᱫᱟ, ᱟᱯᱚᱥᱴᱚᱞ ᱠᱟᱹᱢᱤ ᱨᱮᱭᱟᱜ ᱯᱩᱛᱷᱤ, ᱚᱱᱟ 13 ᱦᱟᱹᱴᱤᱧ ᱨᱮᱱᱟᱜ 2 ᱟᱨ 3 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱦᱚᱸ ᱢᱮᱱᱫᱟᱭ, ᱩᱱᱠᱩ ᱫᱚ ᱩᱯᱟᱹᱥ ᱠᱟᱛᱮ ᱯᱨᱚᱵᱷᱩ ᱤᱥᱥᱚᱨ ᱠᱚ ᱥᱮᱵᱟᱣᱟᱭ ᱠᱟᱱ ᱛᱟᱦᱮᱸ ᱠᱟᱱ ᱨᱮ, ᱥᱚᱱᱚᱛ ᱡᱤᱣ ᱫᱚ ᱩᱱᱠᱩᱭᱮ ᱢᱮᱛᱟᱫ ᱠᱚᱣᱟ, ᱵᱟᱨᱱᱟᱵᱟᱥ ᱟᱨ ᱥᱟᱩᱞ, ᱵᱟᱨ ᱦᱚᱲᱟᱜ ᱱᱚᱰᱮ ᱵᱟᱪᱷᱟᱣ ᱦᱩᱭᱩᱜ ᱠᱟᱱᱟ ᱟᱨ ᱩᱱᱠᱤᱱ ᱠᱩᱞ ᱠᱤᱱ ᱞᱟᱹᱜᱤᱫ ᱠᱩᱨᱩᱢᱩᱴᱩ ᱦᱩᱭᱩᱜ ᱠᱟᱱᱟ᱾ ᱵᱟᱨᱱᱟᱵᱟᱥ ᱟᱨ ᱥᱟᱩᱞ, ᱚᱠᱟ ᱠᱟᱹᱢᱤ ᱞᱟᱹᱜᱤᱫ ᱤᱧ ᱦᱚᱦᱚ ᱟᱠᱟᱫ ᱠᱤᱱ, ᱤᱧᱟᱹᱜ ᱚᱱᱟ ᱠᱟᱹᱢᱤ ᱞᱟᱹᱜᱤᱫ ᱱᱤᱛᱚᱜ ᱩᱱᱠᱤᱱ ᱵᱟᱲᱮ ᱵᱷᱮᱜᱟᱨ ᱠᱤᱱ ᱯᱮ᱾ ᱩᱱᱠᱤᱱ ᱵᱟᱲᱮ ᱵᱷᱮᱜᱟᱨ ᱠᱤᱱ ᱯᱮ᱾ ᱩᱱᱨᱮ ᱩᱱᱠᱩ ᱫᱚ ᱩᱯᱟᱹᱥ ᱠᱟᱛᱮ ᱠᱚ ᱠᱚᱭᱡᱚᱝ ᱠᱮᱫᱟ ᱟᱨ ᱠᱚ ᱪᱟᱯᱚ ᱠᱮᱫ ᱠᱤᱱ ᱛᱮ ᱩᱱᱠᱤᱱ ᱠᱚ ᱵᱤᱫᱟᱹ ᱠᱟᱫ ᱠᱤᱱᱟ᱾ ᱵᱤᱫᱟᱹ ᱠᱟᱫ ᱠᱤᱱᱟ ᱵᱟᱨ ᱦᱚᱲ᱾ ᱟᱨ ᱱᱚᱣᱟ ᱫᱚ ᱵᱷᱟᱹᱜᱤᱭᱟᱜ ᱠᱟᱛᱷᱟ ᱠᱟᱱᱟ, ᱟᱹᱰᱤ ᱢᱚᱡᱽ ᱥᱤᱫᱽᱫᱷᱟᱱᱛ ᱠᱟᱱᱟ᱾ ᱛᱤᱦᱤᱧ ᱦᱚᱸ ᱱᱚᱣᱟ ᱦᱮᱣᱟ ᱡᱚᱛᱚ ᱠᱷᱚᱱ ᱥᱚᱨᱚᱥ ᱟᱨ ᱵᱷᱟᱹᱜᱤᱭᱟᱜ ᱫᱷᱟᱨᱟ ᱠᱟᱱᱟ᱾ ᱚᱠᱟᱴᱟᱜ ᱜᱚᱦᱟ ᱮᱢ ᱞᱟᱹᱜᱤᱫ ᱛᱮ ᱛᱤᱨᱮ ᱵᱚᱱ ᱪᱟᱞᱟᱜ ᱠᱟᱱᱟ ᱥᱮ ᱦᱚᱲ ᱵᱚᱱ ᱞᱟᱹᱭ ᱠᱚ ᱞᱟᱹᱜᱤᱫ ᱵᱚᱱ ᱠᱩᱨᱩᱢᱩᱴᱩᱭᱮᱫᱟ, ᱜᱚᱦᱟ ᱮᱢ ᱞᱟᱹᱜᱤᱫ ᱛᱮ ᱱᱚᱣᱟ ᱫᱚ ᱟᱹᱰᱤ ᱵᱷᱟᱹᱜᱤ ᱩᱫᱟᱦᱚᱨᱚᱱ ᱠᱟᱱᱟ᱾ ᱯᱨᱚᱵᱷᱩ ᱡᱤᱥᱩ ᱢᱟᱹᱥᱤ ᱛᱤᱨᱮ ᱟᱡᱨᱮᱱ ᱪᱮᱞᱟᱭ ᱠᱩᱞ ᱠᱮᱫ ᱠᱚᱣᱟ, ᱱᱚᱰᱮ ᱵᱚᱱ ᱵᱟᱰᱟᱭ ᱧᱟᱢᱮᱫ ᱠᱟᱱᱟ ᱡᱮ ᱡᱤᱥᱩ ᱫᱚ ᱢᱮᱱ ᱞᱮᱫᱟᱭ, ᱟᱡ ᱛᱟᱦᱮᱱ ᱚᱠᱛᱮ ᱨᱮᱜᱮ ᱚᱠᱚᱭ ᱩᱱᱤ ᱨᱮᱱ ᱯᱟᱸᱡᱟᱭᱤᱡ ᱦᱚᱲ ᱠᱚ ᱛᱟᱦᱮᱸ ᱠᱟᱱᱟ, ᱩᱱᱠᱩ ᱥᱟᱢᱟᱝ ᱨᱮ ᱱᱚᱣᱟ ᱠᱟᱛᱷᱟ ᱫᱚ ᱡᱟᱣᱜᱮ ᱞᱟᱹᱭ ᱥᱚᱫᱚᱨ ᱞᱮᱫᱟ᱾ ᱱᱚᱰᱮ ᱵᱚᱱ ᱯᱟᱲᱦᱟᱣ ᱞᱮᱠᱷᱟᱡ ᱡᱮ ᱤᱥᱚᱨᱟᱜ ᱠᱟᱹᱢᱤ ᱞᱟᱹᱜᱤᱫ ᱛᱮ ᱥᱮ ᱯᱨᱚᱵᱷᱩ ᱯᱟᱸᱡᱟᱭ ᱞᱟᱹᱜᱤᱫ ᱛᱮ ᱡᱩᱫᱤ ᱡᱤᱭᱚᱱ ᱡᱟᱦᱟᱸᱭ ᱠᱚ ᱥᱩᱯᱨᱩᱫ ᱮᱫ ᱠᱟᱱ ᱠᱷᱟᱡ, ᱪᱮ ᱩᱱᱠᱩ ᱫᱚ ᱴᱩᱱᱴᱟ ᱠᱚ ᱛᱟᱦᱮᱱᱟ, ᱩᱱᱠᱩ ᱴᱷᱮᱡ ᱫᱚ ᱡᱟᱦᱟᱱᱟᱜ ᱫᱚ ᱵᱟᱝ ᱛᱟᱦᱮᱱᱟ᱾ ᱱᱚᱰᱮ ᱯᱨᱚᱵᱷᱩ ᱡᱤᱥᱩ ᱢᱟᱹᱥᱤ ᱢᱮᱱᱫᱟᱭ, "ᱵᱟᱝ, ᱤᱧ ᱫᱚ ᱤᱧᱟᱹᱜ ᱫᱟᱲᱮᱧ ᱟᱯᱮᱧ ᱮᱢᱟᱣᱟᱯᱮᱭᱟ᱾ ᱟᱨ ᱚᱱᱟ ᱡᱤᱱᱤᱥ ᱱᱚᱰᱮ ᱵᱚᱱ ᱯᱟᱲᱦᱟᱣ ᱧᱟᱢ ᱮᱫᱟ᱾ ᱱᱚᱰᱮ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ 14 ᱦᱟᱹᱴᱤᱧ ᱨᱮᱱᱟᱜ 12 ᱠᱟᱹᱞᱤ ᱨᱮ ᱚᱞ ᱟᱠᱟᱱᱟ, "ᱥᱟᱹᱨᱤᱜᱮᱧ ᱢᱮᱛᱟ ᱯᱮ ᱠᱟᱱᱟ, ᱚᱠᱚᱭ ᱤᱧ ᱨᱮᱭᱮ ᱯᱟᱹᱛᱭᱟᱹᱜ ᱠᱟᱱ, ᱩᱱᱤ ᱫᱚ ᱤᱧ ᱚᱠᱟ ᱠᱚᱧ ᱠᱟᱹᱢᱤ ᱠᱟᱱ, ᱩᱱᱤ ᱦᱚᱸ ᱚᱱᱟ ᱠᱚᱭ ᱠᱟᱹᱢᱤᱭᱟ᱾ ᱟᱨ ᱵᱟᱵᱟ ᱴᱷᱮᱱᱤᱧ ᱪᱟᱞᱟᱜ ᱠᱟᱱᱛᱮ, ᱩᱱᱤ ᱫᱚ ᱱᱚᱣᱟ ᱠᱚ ᱠᱷᱚᱱ ᱟᱨᱦᱚᱸ ᱢᱟᱨᱟᱝ ᱢᱟᱨᱟᱝᱟᱜ ᱠᱚᱭ ᱠᱟᱹᱢᱤᱭᱟ᱾" ᱯᱨᱚᱵᱷᱩ ᱡᱤᱥᱩ ᱢᱟᱹᱥᱤ ᱚᱠᱟ ᱴᱷᱮᱱ ᱱᱤᱛᱚᱜ ᱢᱮᱱᱟᱭᱟ, ᱚᱸᱰᱮ ᱠᱷᱚᱱ ᱟᱡᱨᱮᱱ ᱪᱮᱞᱟ ᱠᱚ ᱥᱮ ᱟᱡᱨᱮᱱ ᱚᱠᱚᱭ ᱩᱱᱤ ᱨᱮᱠᱚ ᱯᱟᱹᱛᱭᱟᱹᱣ ᱠᱟᱱ, ᱩᱱᱤ ᱨᱮᱱ ᱯᱟᱹᱛᱭᱟᱹᱨ ᱦᱚᱲ ᱦᱚᱛᱮ ᱛᱮ ᱢᱟᱨᱟᱝ ᱢᱟᱨᱟᱝᱟᱜ ᱮ ᱠᱟᱹᱢᱤ ᱠᱟᱱᱟ᱾ ᱟᱨ ᱩᱱ ᱚᱠᱛᱮ ᱨᱮᱜᱮ ᱚᱱᱟ ᱠᱟᱛᱷᱟ ᱫᱚ ᱨᱚᱲ ᱛᱟᱞᱟ ᱞᱮᱫᱟᱭ᱾ ᱡᱟᱦᱟᱸ ᱛᱤᱨᱮ ᱡᱤᱥᱩ ᱡᱟᱦᱟᱸᱭ ᱦᱚᱲᱮ ᱵᱟᱧᱪᱟᱣᱮᱫ ᱠᱚ ᱠᱟᱱ ᱠᱷᱟᱡ, ᱛᱤᱨᱮ ᱟᱢᱮᱢ ᱵᱟᱧᱪᱟᱜ ᱠᱟᱱᱟ ᱡᱤᱥᱩᱣᱟᱜ ᱫᱟᱲᱮ ᱛᱮ, ᱛᱤᱨᱮ ᱟᱵᱚ ᱵᱚᱱ ᱵᱟᱧᱪᱟᱜ ᱠᱟᱱᱟ ᱡᱤᱥᱩᱣᱟᱜ ᱫᱟᱲᱮ ᱛᱮ, ᱛᱚᱵᱮ ᱩᱱᱨᱮ ᱡᱤᱥᱩ ᱫᱚ ᱮᱠᱮᱱ ᱟᱵᱚᱭᱮ ᱵᱟᱧᱪᱟᱣᱮᱫ ᱵᱚᱱᱟ, ᱚᱱᱟ ᱠᱟᱛᱷᱟ ᱫᱚ ᱵᱟᱝ ᱠᱟᱱᱟ, ᱢᱮᱱᱠᱷᱟᱱ ᱚᱱᱟ ᱥᱟᱶ ᱥᱟᱶᱛᱮ ᱩᱱᱤ ᱫᱚ ᱟᱭᱟᱜ ᱫᱟᱲᱮ ᱛᱮ ᱟᱵᱚᱭᱮ ᱵᱷᱚᱨ ᱟᱵᱚᱱ ᱠᱟᱱᱟ᱾ ᱟᱭᱟᱜ ᱫᱟᱲᱮ ᱦᱚᱸ ᱩᱱᱤ ᱫᱚ ᱟᱵᱚᱭᱮ ᱮᱢᱟᱵᱚᱱ ᱠᱟᱱᱟ᱾ ᱟᱨ ᱚᱱᱟ ᱤᱭᱟᱹᱛᱮ ᱨᱚᱲ ᱠᱟᱫᱟᱭ, ᱛᱤᱨᱮ ᱪᱮᱞᱟ ᱠᱚ ᱥᱟᱶᱛᱮ ᱢᱤᱫᱴᱮᱡ ᱞᱟᱥᱴ ᱢᱤᱴᱤᱝ, ᱢᱩᱪᱟᱹᱫ ᱢᱤᱴᱤᱝ ᱛᱤᱨᱮ ᱩᱱᱠᱩ ᱥᱟᱶᱛᱮ ᱛᱟᱦᱮᱸ ᱠᱟᱱᱟ, ᱩᱱ ᱚᱠᱛᱮ ᱨᱮ ᱩᱱᱠᱩᱭ ᱢᱮᱛᱟᱜ ᱠᱚ ᱛᱟᱦᱮᱱᱟ᱾ ᱟᱯᱚᱥᱴᱚᱞ ᱠᱟᱹᱢᱤ ᱚᱱᱟ ᱯᱟᱹᱦᱤᱞ ᱦᱟᱹᱴᱤᱧ ᱨᱮᱭᱟᱜ 1 ᱦᱟᱹᱴᱤᱧ ᱨᱮᱱᱟᱜ 8 ᱠᱟᱹᱨᱤ ᱨᱮᱵᱚᱱ ᱯᱟᱲᱦᱟᱣ ᱞᱮᱠᱷᱟᱱ, ᱚᱸᱰᱮ ᱢᱮᱱ ᱮᱫᱟᱭ, "ᱢᱮᱱᱠᱷᱟᱱ ᱥᱚᱱᱚᱛ ᱡᱤᱣ ᱟᱯᱮ ᱨᱮᱭᱮ ᱦᱮᱡ ᱞᱮᱱ ᱨᱮ, ᱟᱯᱮ ᱫᱚ ᱫᱟᱲᱮ ᱯᱮ ᱧᱟᱢᱟ᱾" ᱢᱮᱛᱟᱜ ᱢᱮ, ᱤᱥᱥᱚᱨ ᱵᱟᱵᱟ, ᱯᱨᱚᱵᱷᱩ ᱡᱤᱥᱩ ᱢᱟᱹᱥᱤ ᱟᱨ ᱥᱚᱱᱚᱛ ᱡᱤᱣ ᱯᱮᱱᱮ ᱫᱚ ᱢᱤᱫ ᱜᱮᱭᱟ ᱠᱚ᱾ ᱢᱮᱱᱫᱟᱭ, ᱥᱚᱱᱚᱛ ᱡᱤᱣ ᱟᱯᱮ ᱨᱮ ᱦᱮᱡ ᱞᱮᱱ ᱨᱮ ᱟᱯᱮ ᱫᱚ ᱫᱟᱲᱮ ᱯᱮ ᱧᱟᱢᱟ᱾ ᱟᱨ ᱡᱮᱨᱩᱥᱟᱞᱮᱢ ᱨᱮ, ᱜᱚᱴᱟ ᱡᱤᱦᱩᱫᱟ ᱨᱮ, ᱟᱨ ᱥᱟᱢᱟᱨᱤᱭᱟᱹ ᱨᱮ, ᱦᱮᱸ, ᱫᱷᱟᱹᱨᱛᱤ ᱨᱮᱭᱟᱜ ᱢᱩᱪᱟᱹᱫ ᱥᱤᱢᱟᱹ ᱠᱚ ᱦᱟᱹᱵᱤᱡ ᱤᱧ ᱨᱮᱱ ᱜᱚᱦᱟ ᱠᱚᱯᱮ ᱦᱩᱭᱩᱜᱼᱟ᱾ ᱛᱮᱦᱮᱧ ᱟᱵᱚᱱ ᱵᱷᱟᱨᱚᱛ ᱫᱤᱥᱚᱢ ᱨᱮ ᱢᱮᱱᱟᱜ ᱵᱚᱱᱟ, ᱥᱮ ᱵᱟᱝᱞᱟ ᱫᱤᱥᱚᱢ ᱨᱮ, ᱥᱮ ᱱᱮᱯᱟᱞ ᱨᱮ, ᱡᱟᱦᱟᱸ ᱴᱷᱮᱡ ᱜᱮ ᱤᱥᱚᱨᱟᱜ ᱠᱟᱛᱷᱟ, ᱤᱥᱚᱨᱟᱜ ᱵᱷᱟᱜᱮ ᱥᱚᱢᱵᱟᱫ ᱣᱟᱱ ᱛᱮᱵᱚᱱ ᱪᱟᱞᱟᱜ ᱠᱟᱱᱟ, ᱱᱚᱣᱟ ᱫᱚ ᱟᱵᱚᱣᱟᱜ ᱠᱟᱹᱢᱤ ᱫᱚ ᱵᱟᱵᱚᱱ ᱪᱤᱠᱟᱭᱮᱫᱟ, ᱱᱚᱣᱟ ᱫᱚ ᱤᱥᱚᱨᱟᱜ ᱠᱟᱹᱢᱤ ᱠᱟᱱᱟ᱾ ᱤᱥᱚᱨᱮ ᱢᱮᱱ ᱦᱚᱴᱚ ᱞᱮᱫᱟ, ᱯᱨᱚᱵᱷᱩ ᱡᱤᱥᱩ ᱢᱟᱹᱥᱤ ᱱᱚᱣᱟ ᱫᱚ ᱨᱚᱲ ᱦᱚᱴᱚ ᱞᱮᱫᱟ, ᱚᱱᱟᱜᱮ ᱟᱵᱚ ᱫᱚᱵᱚᱱ ᱪᱤᱠᱟᱭᱮᱫᱟ᱾ ᱩᱱᱤᱭᱟᱜ ᱫᱟᱲᱮ ᱫᱚ ᱟᱥᱟᱢᱵᱷᱮᱲ ᱜᱮᱛᱟᱭᱟ᱾ ᱩᱱᱤᱭᱟᱜ ᱫᱟᱲᱮ ᱵᱟᱵᱚᱫ ᱛᱮᱵᱚᱱ ᱦᱩᱫᱤᱥ ᱞᱮᱠᱷᱟᱡ, ᱵᱟᱵᱚᱱ ᱵᱟᱰᱟᱭ ᱧᱟᱢᱟ ᱪᱮᱫ ᱞᱮᱠᱟᱛᱮ ᱩᱱᱤ ᱫᱚ ᱱᱚᱣᱟᱭ ᱠᱟᱹᱢᱤ ᱫᱟᱲᱮᱭᱟᱜ ᱠᱟᱱᱟ᱾ ᱟᱵᱚ ᱢᱟ ᱢᱚᱪᱟ ᱛᱮᱵᱚᱱ ᱨᱚᱲᱮᱫ ᱠᱟᱱᱟ, ᱟᱵᱚᱣᱟᱜ ᱚᱠᱟᱴᱟᱜ knowledge ᱢᱮᱱᱟᱜ ᱛᱟᱵᱚᱱ, ᱟᱵᱚ ᱛᱤᱱᱟᱹᱜ ᱦᱟᱹᱵᱤᱡ ᱵᱚᱱ ᱪᱮᱫ ᱠᱟᱫᱟ ᱚᱱᱟ ᱞᱮᱠᱟᱛᱮ, ᱢᱮᱱᱠᱷᱟᱱ ᱟᱵᱚᱣᱟᱜ ᱚᱠᱟᱴᱟᱜ ᱫᱷᱟᱨᱟ ᱢᱮᱱᱟᱜ ᱛᱟᱵᱚᱱ, ᱟᱵᱚᱣᱟᱜ ᱚᱠᱟᱴᱟᱜ understanding ᱢᱮᱱᱟᱜ ᱛᱟᱵᱚᱱ, ᱚᱱᱟ ᱞᱮᱠᱟᱛᱮ ᱫᱚ ᱩᱱᱤ ᱫᱚ ᱵᱟᱭ ᱠᱟᱹᱢᱤᱭᱟ ᱡᱟᱦᱟᱸᱭᱟᱜ ᱡᱤᱭᱚᱱ ᱨᱮ᱾ ᱩᱱᱤ ᱫᱚ ᱟᱭᱟᱜ ᱫᱷᱟᱨᱟᱛᱮ, ᱟᱭᱟᱜ ᱫᱟᱲᱮ ᱛᱮ ᱡᱟᱦᱟᱸᱭ ᱦᱚᱲᱮ ᱵᱟᱧᱪᱟᱣ ᱠᱚᱣᱟ, ᱥᱮ ᱤᱧ ᱦᱚᱸ ᱵᱟᱧᱪᱟᱣ ᱠᱟᱫᱤᱧᱟ, ᱥᱮ ᱟᱢ ᱦᱚᱸᱢ ᱟᱴᱠᱟᱨ ᱠᱟᱫᱟ, ᱡᱩᱫᱤ ᱟᱢᱮᱢ ᱵᱟᱧᱪᱟᱣ ᱠᱟᱱ ᱠᱷᱟᱡ, ᱥᱮ ᱟᱯᱮ ᱛᱤᱱᱟᱹᱜ ᱦᱚᱲ ᱵᱟᱧᱪᱟᱣ ᱞᱟᱹᱜᱤᱫ, ᱵᱟᱧᱪᱟᱣ ᱨᱮᱭᱟᱜ ᱦᱚᱨ ᱨᱮ ᱢᱮᱱᱟᱜ ᱯᱮᱭᱟ, ᱛᱤᱨᱮ ᱟᱯᱮ ᱵᱟᱧᱪᱟᱣ ᱯᱮᱭᱟ, ᱚᱱᱟ ᱫᱚ ᱤᱥᱥᱚᱨᱟᱜ ᱠᱟᱹᱢᱤ ᱠᱟᱱᱟ᱾ ᱤᱥᱥᱚᱨᱟᱜ ᱠᱟᱹᱢᱤ ᱫᱚ ᱦᱟᱦᱟᱲᱟ ᱜᱮᱛᱟᱭᱟ᱾ ᱩᱱᱤᱭᱟᱜ ᱫᱟᱲᱮ ᱫᱚ ᱟᱹᱰᱤ, ᱟᱹᱰᱤ ᱛᱮᱫ ᱜᱮ ᱟᱥᱟᱢᱵᱷᱮᱲ ᱜᱮᱛᱟᱭᱟ᱾ ᱩᱱᱤ ᱫᱚ ᱟᱵᱚᱭ ᱦᱚᱦᱚ ᱠᱟᱜ ᱵᱚᱱᱟᱭ, ᱡᱮᱢᱚᱱ ᱟᱭᱟᱜ ᱫᱟᱲᱮ ᱟᱵᱚᱨᱮ ᱵᱷᱚᱨᱟᱣ, ᱟᱵᱚᱭᱮ ᱮᱢᱟᱵᱚᱱ, ᱡᱮᱢᱚᱱ ᱩᱱᱤᱭᱟᱜ ᱫᱟᱲᱮ ᱨᱮᱭᱟᱜ ᱠᱟᱹᱢᱤ ᱱᱚᱣᱟ ᱫᱷᱟᱹᱨᱛᱤ ᱨᱮ, ᱜᱚᱴᱟ ᱫᱷᱟᱹᱨᱛᱤ ᱨᱮᱱ ᱦᱚᱲ ᱡᱮᱢᱚᱱ ᱠᱚ ᱧᱮᱞ ᱧᱟᱢ ᱟᱨ ᱩᱱᱠᱩ ᱵᱟᱧᱪᱟᱣ ᱠᱚ ᱧᱟᱢ᱾ ᱟᱫᱚ ᱱᱚᱜᱼᱚᱭ ᱱᱚᱣᱟ ᱠᱟᱹᱢᱤ ᱛᱟᱦᱮᱸ ᱠᱟᱱᱟ, ᱚᱠᱟᱴᱟᱜ ᱫᱚ 12 ᱦᱚᱲ ᱠᱚ ᱧᱟᱢ ᱞᱮᱫᱟ᱾ ᱯᱨᱚᱵᱷᱩ ᱟᱵᱚᱭᱮ ᱜᱚᱲᱚ ᱟᱵᱚᱱ ᱢᱟ, ᱡᱮᱢᱚᱱ ᱟᱵᱚ ᱵᱚᱱ ᱵᱩᱡᱷᱟᱹᱣ ᱧᱟᱢ ᱫᱟᱲᱮᱭᱟᱜ, ᱟᱵᱚ ᱵᱚᱱ ᱵᱟᱪᱷᱟᱣ ᱦᱚᱪᱚ ᱠᱟᱱᱟ, ᱤᱥᱚᱨ ᱵᱚᱱ ᱵᱟᱰᱟᱭ ᱠᱟᱫᱮᱭᱟ᱾ ᱫᱷᱟᱹᱨᱛᱤ ᱨᱮ ᱟᱭᱢᱟ ᱦᱚᱲ ᱢᱮᱱᱟᱜ ᱠᱚᱣᱟ, ᱚᱠᱚᱭ ᱫᱚ ᱧᱩᱛ ᱨᱮ ᱢᱮᱱᱟᱜ ᱠᱚᱣᱟ, ᱟᱵᱚ ᱠᱚᱨᱮᱱ ᱯᱮᱲᱟ ᱦᱚᱲ ᱠᱚ ᱢᱮᱱᱟᱜ ᱠᱚᱣᱟ, ᱚᱠᱚᱭ ᱫᱚ ᱯᱟᱥᱮᱡ ᱥᱟᱹᱨᱤ ᱨᱟᱹᱥᱠᱟᱹ ᱪᱮᱫ ᱠᱟᱱᱟ, ᱥᱩᱞᱩᱠ ᱪᱮᱫ ᱠᱟᱱᱟ, ᱡᱟᱭᱡᱩᱜᱽ ᱡᱤᱭᱚᱱ ᱪᱮᱫ ᱠᱟᱱᱟ, ᱠᱟᱹᱭ ᱨᱮᱭᱟᱜ ᱤᱠᱟᱹ ᱫᱚ ᱥᱟᱹᱨᱤ ᱥᱟᱹᱨᱤ ᱜᱮ ᱦᱩᱭ ᱫᱟᱲᱮᱭᱟᱜᱼᱟ, ᱚᱱᱟ ᱵᱟᱠᱚ ᱵᱟᱰᱟᱭᱟ᱾ ᱤᱥᱚᱨ ᱵᱟᱵᱟ ᱟᱵᱚᱭ ᱦᱚᱦᱚ ᱵᱚᱱ ᱠᱟᱱᱟ᱾ ᱟᱨ ᱩᱱ ᱚᱠᱛᱮ ᱨᱮ ᱪᱮᱞᱟ ᱠᱚ ᱦᱚᱦᱚ ᱞᱮᱫ ᱠᱚᱣᱟ᱾ ᱡᱤᱥᱩ ᱟᱡᱨᱮᱱ ᱪᱮᱞᱟ ᱠᱚ ᱦᱚᱦᱚ ᱞᱮᱫ ᱠᱚᱣᱟ᱾ ᱟᱨᱮ ᱞᱟᱹᱭᱟᱫ ᱠᱚᱣᱟ, ᱱᱚᱜᱼᱚᱭ ᱱᱚᱣᱟ ᱠᱟᱹᱢᱤ ᱦᱮᱱᱟᱜᱼᱟ᱾ ᱞᱟᱦᱟ ᱥᱮᱫ ᱵᱚᱱ ᱧᱮᱞᱟ ᱪᱮᱫ ᱞᱮᱠᱟᱛᱮ ᱱᱩᱠᱩ ᱦᱚᱲ, ᱚᱠᱚᱭ ᱫᱚ ᱢᱟᱥᱴᱟᱨᱥ ᱢᱮᱱ ᱠᱚ ᱛᱟᱦᱮᱸ ᱠᱟᱱᱟ, ᱱᱩᱠᱩ ᱢᱟᱦᱟᱥᱚᱭ ᱨᱮᱱ ᱦᱚᱲ ᱠᱚ ᱛᱟᱦᱮᱸ ᱠᱟᱱᱟ, ᱱᱩᱠᱩ ᱪᱮᱫ ᱞᱮᱠᱟᱛᱮ ᱠᱚ ᱞᱟᱦᱟᱭᱮᱱᱟ ᱟᱨ ᱪᱮᱫ ᱞᱮᱠᱟᱛᱮ ᱤᱥᱥᱚᱨᱟᱜ ᱚᱠᱟᱴᱟᱜ ᱠᱟᱛᱷᱟ ᱛᱟᱦᱮᱸ ᱠᱟᱱᱟ, ᱤᱥᱥᱚᱨᱟᱜ ᱚᱠᱟᱴᱟᱜ ᱥᱟᱱᱟ ᱛᱟᱦᱮᱸ ᱠᱟᱱᱟ, ᱚᱱᱟ ᱠᱚ ᱯᱩᱨᱟᱹᱣ ᱠᱮᱫᱟ᱾ ᱤᱥᱥᱚᱨ ᱟᱵᱚᱭ ᱜᱚᱲᱚ ᱟᱵᱚᱱ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱤᱥᱥᱚᱨ ᱵᱟᱵᱟ, ᱟᱢ ᱞᱮ ᱥᱟᱨᱦᱟᱣ ᱢᱮ ᱠᱟᱱᱟ, ᱮᱱᱛᱮ ᱟᱢᱟᱜ ᱠᱟᱛᱷᱟ ᱫᱚ ᱥᱟᱹᱨᱤ ᱜᱮᱭᱟ, ᱡᱤᱣᱮᱫ ᱜᱮᱭᱟ, ᱟᱨ ᱛᱤᱦᱤᱧ ᱦᱚᱸ ᱟᱞᱮᱭᱟᱜ ᱡᱤᱭᱚᱱ ᱨᱮ ᱱᱚᱣᱟ ᱠᱟᱛᱷᱟ ᱟᱹᱰᱤ ᱟᱥᱟᱢᱵᱷᱮᱲ ᱞᱮᱠᱟᱛᱮ ᱠᱟᱹᱢᱤ ᱠᱟᱱᱟ, ᱥᱩᱞᱩᱠ ᱮ ᱮᱢᱟᱣᱞᱮ ᱠᱟᱱᱟ, ᱫᱟᱲᱮ ᱮᱢᱟᱣᱞᱮ ᱠᱟᱱᱟ᱾ ᱯᱨᱚᱵᱷᱩ ᱞᱮ ᱠᱚᱭ ᱡᱚᱝ ᱫᱟ, ᱱᱚᱣᱟ ᱫᱷᱟᱹᱨᱛᱤ ᱫᱟᱬᱟᱱ ᱨᱮ ᱟᱢ ᱜᱮ ᱟᱞᱮ ᱥᱟᱶᱛᱮᱢ ᱛᱟᱦᱮᱱᱟ, ᱟᱞᱮᱢ ᱜᱚᱲᱚ ᱞᱮᱭᱟ, ᱟᱞᱮᱢ ᱟᱹᱭᱩᱨ ᱞᱮᱭᱟ, ᱟᱨ ᱚᱠᱟ ᱠᱚᱨᱮ ᱪᱟᱞᱟᱜ ᱨᱮᱭᱟᱜ ᱡᱟᱹᱨᱩᱲ ᱦᱮᱱᱟᱜᱼᱟ, ᱵᱷᱟᱜᱮ ᱥᱚᱢᱵᱟᱫ ᱞᱟᱹᱭ ᱨᱮᱭᱟᱜ ᱡᱟᱹᱨᱩᱲ ᱦᱮᱱᱟᱜᱼᱟ, ᱚᱸᱰᱮ ᱪᱟᱞᱟᱜ ᱨᱮ ᱟᱞᱮᱢ ᱜᱚᱲᱚ ᱞᱮᱭᱟ᱾ ᱟᱞᱮ ᱚᱠᱚᱭ ᱫᱚ ᱟᱢᱨᱮᱱ ᱵᱤᱥᱣᱟᱹᱥᱤ ᱠᱚ ᱠᱟᱱᱟᱞᱮ, ᱟᱢ ᱨᱮᱞᱮ ᱯᱟᱹᱛᱭᱟᱹᱣ ᱠᱟᱱᱟ᱾ ᱯᱨᱚᱵᱷᱩ, ᱟᱞᱮ ᱡᱚᱛᱚ ᱚᱠᱚᱭ ᱫᱚ ᱟᱭᱢᱟ ᱧᱩᱛᱩᱢ ᱛᱮ ᱟᱞᱮᱭᱟᱜ ᱢᱟᱱᱰᱮᱨ ᱠᱚᱫᱚ ᱢᱮᱱᱟᱜᱼᱟ, ᱢᱮᱱᱠᱷᱟᱱ ᱯᱨᱚᱵᱷᱩ, ᱟᱞᱮ ᱫᱚ ᱟᱢ ᱨᱮᱱ ᱜᱮ᱾ ᱡᱚᱛᱚ ᱢᱟᱱᱰᱮᱨ ᱨᱮᱱ ᱵᱚᱦᱚᱜ ᱫᱚ ᱟᱢ ᱠᱟᱱ ᱜᱮᱭᱟᱢ ᱯᱨᱚᱵᱷᱩ᱾ ᱟᱢ ᱴᱷᱮᱱ ᱞᱮ ᱱᱮᱦᱚᱨᱟᱢ ᱠᱟᱱᱟ, ᱟᱞᱮᱢ ᱜᱚᱲᱚ ᱞᱮᱭᱟ, ᱡᱮᱢᱚᱱ ᱟᱢᱟᱜ ᱠᱟᱛᱷᱟᱣᱟᱱ ᱛᱮ ᱚᱠᱚᱭ ᱥᱟᱹᱨᱤ ᱥᱟᱹᱨᱤ ᱡᱟᱹᱨᱩᱲ ᱨᱮᱠᱚ ᱢᱮᱱᱟᱜ ᱠᱚ, ᱩᱱᱠᱩ ᱴᱷᱮᱱ ᱞᱮ ᱪᱟᱞᱟᱣ ᱫᱟᱲᱮᱭᱟᱜᱼᱟ ᱟᱨ ᱩᱱᱠᱩᱣᱟᱜ ᱡᱤᱭᱚᱱ ᱡᱮᱢᱚᱱ ᱵᱚᱫᱚᱞᱚᱜ ᱛᱟᱠᱚᱣᱟ᱾ ᱟᱞᱮᱭᱟᱜ ᱟᱹᱛᱩ, ᱟᱞᱮᱭᱟᱜ ᱫᱤᱥᱚᱢ, ᱟᱞᱮᱭᱟᱜ ᱥᱚᱢᱟᱡᱽ ᱟᱢᱮᱢ ᱵᱷᱚᱨ ᱛᱟᱞᱮᱭᱟ᱾ ᱦᱮᱸ ᱯᱨᱚᱵᱷᱩ, ᱫᱟᱭᱟᱣᱟᱞᱮ ᱢᱮ᱾ ᱵᱟᱹᱲᱛᱤ ᱪᱮᱫ ᱤᱧ ᱠᱚᱭᱟ ᱯᱨᱚᱵᱷᱩ, ᱱᱤᱭᱟᱹ ᱦᱩᱰᱤᱧ ᱠᱚᱭ ᱡᱚᱝ ᱥᱮᱞᱮᱫ ᱟᱢ ᱴᱷᱮᱱ ᱞᱮ ᱦᱤᱡᱩᱜ ᱠᱟᱱᱟ ᱟᱨ ᱞᱮ ᱟᱥᱚᱜ ᱠᱟᱱᱟ ᱡᱮ ᱫᱟᱨᱟᱠᱟᱱ ᱫᱤᱱ ᱨᱮ ᱟᱨᱦᱚᱸ ᱵᱟᱹᱲᱛᱤ ᱧᱚᱜ ᱟᱢᱟᱜ ᱦᱟᱦᱟᱲᱟ ᱠᱟᱹᱢᱤ ᱪᱮᱫ ᱞᱮᱠᱟ ᱟᱞᱮᱭᱟᱜ ᱡᱤᱭᱚᱱ ᱨᱮᱢ ᱦᱩᱭ ᱦᱚᱪᱚ ᱟᱠᱟᱫᱟ, ᱟᱞᱮᱭᱟᱜ ᱥᱚᱢᱟᱡᱽ ᱨᱮ, ᱟᱞᱮ ᱠᱚᱨᱮᱱ ᱯᱮᱲᱟ ᱦᱚᱲ ᱚᱠᱚᱭ ᱫᱚ ᱵᱟᱠᱚ ᱵᱟᱧᱪᱟᱣ ᱵᱟᱠᱚ ᱧᱟᱢ ᱟᱠᱟᱫ, ᱩᱱᱠᱩᱣᱟᱜ ᱡᱤᱭᱚᱱ ᱨᱮᱦᱚᱸᱢ ᱠᱟᱹᱢᱤᱭᱟ᱾ ᱟᱨ ᱟᱞᱮᱢ ᱞᱟᱲᱪᱟᱲ ᱞᱮᱭᱟ᱾ ᱟᱞᱮ ᱦᱚᱸ ᱥᱟᱫᱷᱟᱨᱚᱱ ᱦᱚᱲ ᱠᱟᱱᱟᱞᱮ᱾ ᱯᱨᱚᱵᱷᱩ, ᱟᱞᱮᱭᱟᱜ ᱡᱤᱭᱚᱱ ᱦᱚᱛᱮ ᱛᱮ ᱟᱢᱟᱜ ᱚᱠᱟᱴᱟᱜ ᱢᱚᱦᱤᱢᱟ ᱢᱮᱱᱟᱜ ᱛᱟᱢ, ᱚᱠᱟᱴᱟᱜ ᱴᱷᱚᱱᱚᱠ ᱢᱮᱱᱟᱜ ᱛᱟᱢ, ᱚᱱᱟ ᱯᱨᱚᱵᱷᱩ ᱟᱢ ᱫᱚ ᱥᱚᱫᱚᱨ ᱢᱮ᱾ ᱱᱤᱭᱟᱹ ᱦᱩᱰᱤᱧ ᱠᱚᱭ ᱡᱚᱝ ᱞᱮ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ, ᱤᱥᱚᱨ ᱟᱯᱮ ᱡᱚᱛᱚ ᱦᱚᱲ ᱵᱷᱚᱨ ᱯᱮ ᱢᱟ᱾